ᱠᱩᱲᱤ ᱠᱟᱹᱱᱟᱹᱧ, ᱠᱩᱲᱤ᱾ ᱩᱯᱨᱩᱢ ᱞᱟᱹᱭ ᱢᱮᱭᱟ, ᱚᱠᱟ ᱨᱮ ᱛᱟᱢ? ᱤᱧᱟᱹᱜ ᱩᱯᱨᱩᱢ, ᱤᱧᱟᱹᱜ ᱩᱯᱨᱩᱢ ᱢᱟ ᱜᱚᱴᱟ ᱵᱷᱤᱰᱤᱭᱳ ᱨᱮ ᱤᱧ ᱞᱟᱹᱭ ᱠᱟᱜ ᱢᱮ, ᱤᱧᱟᱹᱜ ᱩᱯᱨᱩᱢ ᱜᱚᱴᱟ ᱵᱷᱤᱰᱤᱭᱳ ᱨᱮᱧ ᱞᱟᱹᱭ ᱠᱟᱜ ᱢᱮ, ᱤᱧᱟᱹᱜ ᱫᱤᱱᱮᱡᱽᱯᱩᱨ ᱫᱩᱱᱤᱭᱟᱹᱯᱩᱨ ᱛᱮ ᱟᱹᱛᱩᱧ᱾ ᱫᱩ ᱦᱤᱡᱩᱜ ᱢᱮ᱾ ᱢᱮᱛᱟᱢ ᱠᱟᱱᱟ, ᱵᱟᱨᱚ ᱵᱷᱟᱛᱟᱨ ᱞᱮᱠᱟ ᱟᱞᱚᱢ ᱠᱟᱛᱷᱟᱭᱟ, ᱡᱮᱴᱟ ᱴᱚᱯᱤᱠ ᱠᱟᱱᱟ ᱥᱮᱴᱟ ᱴᱚᱯᱤᱠ ᱨᱮ ᱠᱟᱛᱷᱟ ᱛᱟᱦᱮᱱ ᱢᱮ, ᱵᱩᱡᱷᱟᱹᱣ? ᱛᱚ ᱜᱟᱛᱮ ᱠᱚ, ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱫᱟᱲᱮᱭᱟᱜᱼᱟ ᱥᱮ ᱯᱮ ᱵᱩᱡᱷᱟᱹᱣ ᱫᱟᱲᱮᱭᱟᱜᱼᱟ, ᱦᱮᱸ ᱜᱟᱛᱮ ᱠᱚ, ᱡᱟᱦᱟᱸ ᱫᱚ ᱟᱫᱷᱟ ᱟᱫᱷᱩᱨᱟ ᱯᱮ ᱵᱟᱲᱟᱭ ᱠᱟᱜᱼᱟ ᱠᱚᱞ ᱨᱮᱠᱚᱨᱰᱤᱝ ᱨᱮ, ᱛᱮᱦᱮᱧ ᱱᱚᱣᱟ ᱵᱷᱤᱰᱤᱭᱳ ᱨᱮ ᱯᱷᱩᱞ ᱨᱮᱠᱚᱨᱰᱤᱝ ᱯᱮ ᱟᱸᱡᱚᱢ ᱫᱟᱲᱮᱭᱟᱜᱼᱟ ᱟᱨ ᱯᱮ ᱵᱩᱡᱷᱟᱹᱣ ᱫᱟᱲᱮᱭᱟᱜᱼᱟ, ᱡᱟᱦᱟᱸ ᱫᱚ ᱵᱮᱭᱢᱟᱱ ᱠᱚᱲᱟ ᱟᱨ ᱯᱟᱨᱵᱚᱛᱤ ᱢᱚᱫᱽᱫᱷᱮ ᱨᱮ ᱡᱟᱦᱟᱸ ᱛᱟᱯᱟᱢ ᱪᱟᱞᱟᱜ ᱠᱟᱱᱟ ᱟᱵᱚᱨᱮᱱ ᱢᱟᱹᱭ ᱵᱤᱴᱤ ᱵᱟᱦᱟ ᱢᱟᱹᱭ ᱠᱤᱥᱠᱩ ᱵᱟᱵᱚᱫ ᱛᱮ᱾ ᱟᱯᱮ ᱵᱟᱲᱟᱭ ᱜᱮᱭᱟ ᱱᱚᱣᱟ ᱦᱚᱸ ᱵᱷᱟᱞᱤ ᱢᱚᱛᱚᱱ ᱛᱮᱜᱮ᱾ ᱱᱩᱭ ᱯᱟᱨᱵᱚᱛᱤ ᱢᱩᱨᱢᱩ ᱜᱮ ᱟᱹᱰᱤ ᱵᱷᱟᱞᱤ ᱛᱮ, ᱵᱮᱥ ᱛᱮ, ᱱᱟᱯᱟᱭ ᱛᱮ ᱱᱟᱦᱟᱜ ᱠᱚᱞ ᱨᱮᱠᱚᱨᱰᱤᱝ ᱛᱮᱜᱮ ᱟᱹᱰᱤ ᱢᱚᱡᱽ ᱢᱚᱡᱽ ᱛᱮᱜᱮ ᱱᱟᱦᱟᱜ ᱪᱮᱫ ᱞᱮᱠᱟᱭ ᱫᱚᱢᱟᱣ ᱟᱠᱟᱫᱮᱭᱟ, ᱪᱮᱫ ᱞᱮᱠᱟᱭ ᱮᱢᱟᱣ ᱟᱠᱟᱫᱮᱭᱟ, ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱧᱮᱞ ᱛᱟᱵᱚᱱ ᱯᱮ, ᱵᱩᱡᱷᱟᱹᱣ ᱧᱟᱢᱟᱯᱮ ᱟᱥᱚᱞ ᱜᱷᱚᱴᱚᱱᱟ ᱪᱮᱫ ᱠᱟᱱᱟ, ᱢᱟᱢᱞᱟ ᱪᱮᱫ ᱠᱟᱱᱟ, ᱟᱨ ᱚᱠᱟ ᱞᱮᱠᱟ ᱯᱟᱨᱵᱚᱛᱤ ᱢᱩᱨᱢᱩ ᱵᱮᱭᱢᱟᱱ ᱠᱚᱲᱟ ᱫᱷᱟᱢᱠᱤ ᱮᱢᱟᱭ ᱠᱟᱱᱟ, ᱟᱨ ᱵᱮᱭᱢᱟᱱ ᱠᱚᱲᱟ ᱦᱚᱸ ᱚᱠᱟ ᱞᱮᱠᱟ ᱯᱟᱨᱵᱚᱛᱤ ᱢᱩᱨᱢᱩ ᱮᱠᱥᱮᱱ ᱮ ᱮᱢ ᱨᱩᱣᱟᱹᱲ ᱟᱠᱟᱫᱮᱭᱟ, ᱵᱩᱡᱷᱟᱹᱣ ᱫᱟᱲᱮᱭᱟᱜᱼᱟ ᱯᱮ᱾ ᱪᱚᱞᱚ, ᱵᱤᱞᱚᱢ ᱵᱟᱝ ᱠᱟᱛᱮ ᱚᱱᱟ ᱡᱟᱦᱟᱸ ᱠᱚᱞ ᱨᱮᱠᱚᱨᱰᱤᱝ ᱠᱟᱱᱟ, ᱯᱟᱹᱦᱤᱞ ᱨᱮ ᱚᱱᱟ ᱵᱚᱱ ᱟᱸᱡᱚᱢ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱡᱮᱴᱟ ᱴᱚᱯᱤᱠ, ᱡᱮᱴᱟ ᱴᱚᱯᱤᱠ᱾ ᱩᱞᱴᱟᱹ ᱯᱟᱞᱴᱟ ᱠᱟᱛᱷᱟ ᱫᱚ ᱟᱞᱚᱢ ᱟᱸᱡᱚᱢᱟ᱾ ᱦᱟᱸᱰᱮ ᱥᱚᱞᱚᱢᱤ ᱟᱨ ᱞᱚᱵᱚ ᱫᱚ ᱟᱞᱚᱢ ᱟᱹᱜᱩᱭᱟ᱾ ᱚᱱᱟ ᱥᱚᱞᱚᱢᱤ ᱟᱨ ᱞᱚᱵᱚ ᱨᱮᱭᱟᱜ ᱠᱟᱛᱷᱟ ᱫᱚ ᱦᱟᱸᱰᱮ ᱞᱚᱵᱚ ᱨᱮᱜᱮ ᱪᱟᱵᱟᱭ᱾ ᱯᱚᱭᱮᱱᱴ ᱴᱩ ᱯᱚᱭᱮᱱᱴ ᱠᱟᱛᱷᱟ ᱢᱮ, ᱩᱞᱴᱟᱹ ᱯᱟᱞᱴᱟ ᱟᱞᱚᱢ ᱠᱟᱛᱷᱟ ᱟᱞᱚᱢ ᱤᱫᱤᱭᱟ, ᱵᱩᱡᱷᱟᱹᱣ? ᱟᱢ ᱡᱮᱴᱟᱢ ᱢᱮᱱ ᱠᱮᱫᱟ ᱵᱟᱦᱟ ᱠᱤᱥᱠᱩ, ᱵᱟᱦᱟ ᱠᱤᱥᱠᱩ ᱨᱮ ᱦᱤᱡᱩᱜ ᱢᱮᱥᱮ, ᱵᱟᱦᱟ ᱠᱤᱥᱠᱩ ᱨᱮ ᱦᱤᱡᱩᱜ ᱢᱮ, ᱪᱮᱫᱟᱜ ᱥᱚᱞᱚᱢᱤ ᱥᱮᱱ ᱪᱟᱞᱟᱜ ᱠᱟᱱᱟ? ᱦᱮᱸ? ᱵᱟᱦᱟ ᱠᱤᱥᱠᱩᱣᱟᱜ ᱦᱚᱸ ᱚᱠᱟ ᱠᱷᱚᱱ? ᱚᱠᱚᱭ ᱞᱟᱹᱭᱟᱫ ᱢᱮᱭᱟ ᱡᱮ ᱟᱢ ᱤᱭᱟᱹ ᱵᱟᱦᱟ ᱠᱤᱥᱠᱩ ᱚᱱᱠᱟᱭ ᱵᱟᱹᱲᱤᱡ ᱜᱮᱭᱟ, ᱞᱟᱹᱭ ᱢᱮᱥᱮ? ᱵᱟᱦᱟ ᱠᱤᱥᱠᱩ ᱚᱠᱚᱭ ᱞᱟᱹᱭᱟᱫ ᱢᱮᱭᱟ ᱡᱮ ᱵᱟᱹᱲᱤᱡ ᱜᱮᱭᱟ? ᱡᱮ ᱚᱠᱚᱭ ᱞᱟᱹᱭᱟᱫ ᱢᱮᱭᱟ? ᱚᱠᱟᱴᱟᱜ ᱵᱷᱤᱰᱤᱭᱳ ᱨᱮᱢ ᱞᱟᱹᱭ ᱠᱮᱫᱟ ᱡᱮ ᱟᱢᱮᱢ ᱢᱮᱱ ᱠᱮᱫᱟ ᱡᱮ ᱦᱚᱲ ᱠᱚ ᱢᱮᱱᱮᱫ ᱠᱟᱱᱟ? ᱚᱠᱚᱭᱴᱟᱜ ᱦᱚᱲᱮ ᱢᱮᱱᱮᱫ ᱠᱟᱱᱟ ᱵᱟᱦᱟ ᱠᱤᱥᱠᱩ ᱵᱟᱹᱲᱤᱡ ᱜᱮᱭᱟ, ᱞᱟᱹᱭ ᱢᱮᱥᱮ? ᱢᱤᱫᱴᱮᱡ ᱯᱨᱚᱢᱟᱱ ᱟᱹᱜᱩᱭ ᱢᱮ ᱫᱩ᱾ ᱟᱢᱮᱢ ᱢᱮᱱᱮᱫᱼᱟ᱾ ᱚᱠᱟᱨᱮ ᱢᱮᱱᱫᱟ ᱤᱧᱤᱧ ᱢᱮᱱᱫᱟ? ᱟᱢᱟᱜ ᱵᱷᱤᱰᱤᱭᱳ ᱨᱮᱢᱟ ᱯᱩᱨᱟᱹ ᱥᱤᱫᱷᱟᱹ ᱥᱤᱫᱷᱟᱹ ᱯᱨᱚᱢᱟᱱ ᱢᱮᱱᱟᱜᱼᱟ ᱡᱮ ᱟᱢᱮᱢ ᱢᱮᱱᱮᱫ ᱠᱟᱱᱟ, ᱟᱨ ᱱᱚᱛᱮ ᱩᱞᱴᱟᱹ ᱛᱮ ᱤᱧᱮᱢ ᱢᱮᱛᱟᱹᱧ ᱠᱟᱱᱟ᱾ ᱪᱮᱫ ᱠᱟᱱᱟ ᱤᱢᱟᱹᱧ ᱠᱟᱱᱟᱢ ᱟᱢ ᱫᱚ? ᱟᱢ ᱜᱮᱢ ᱢᱮᱱᱮᱫᱼᱟ, ᱠᱩᱲᱤ ᱦᱚᱯᱚᱱ ᱠᱚ ᱵᱮᱵᱟᱹᱲᱤᱡ ᱜᱮᱭᱟ, ᱟᱢ ᱜᱮᱢ ᱢᱮᱱᱮᱫᱼᱟ᱾ ᱱᱚᱛᱮ ᱫᱚ ᱤᱧᱮᱢ ᱢᱮᱛᱟᱹᱧ ᱠᱟᱱᱟ᱾ ᱟᱢᱟᱜ ᱵᱷᱤᱰᱤᱭᱳ ᱨᱮ, ᱟᱢᱟᱜ ᱵᱷᱤᱰᱤᱭᱳ ᱨᱮ ᱟᱢᱟᱜ ᱯᱚᱨᱤᱪᱚᱭ ᱮᱢᱚᱜ ᱠᱟᱱᱟ ᱡᱮ ᱩᱱᱤ ᱵᱟᱦᱟ ᱠᱤᱥᱠᱩ ᱵᱚᱞᱮ ᱦᱟᱱᱠᱟᱜ ᱜᱮᱭᱟ, ᱱᱟᱝᱠᱟᱱ ᱜᱮᱭᱟ᱾ ᱟᱢ ᱪᱮᱫᱟᱜ ᱚᱱᱠᱟ ᱠᱟᱛᱷᱟ ᱢᱮᱱᱟ? ᱦᱮᱸ? ᱩᱱᱤ ᱫᱚ ᱠᱩᱲᱤ ᱦᱚᱯᱚᱱ ᱠᱟᱱᱟ, ᱟᱨ ᱠᱩᱲᱤ ᱱᱚᱛᱮ ᱦᱚᱯᱚᱱ ᱢᱤᱫ ᱥᱮᱫ ᱨᱮ ᱟᱸᱡᱚᱢ ᱢᱮ, ᱱᱚᱛᱮ ᱠᱟᱛᱷᱟ ᱟᱸᱡᱚᱢ ᱢᱮ᱾ ᱴᱚᱯᱤᱠ ᱟᱞᱚᱢ ᱪᱮᱧᱡᱟ, ᱠᱟᱛᱷᱟ ᱟᱸᱡᱚᱢ ᱢᱮ᱾ ᱢᱮᱱ ᱛᱚ ᱢᱮᱱ, ᱠᱟᱛᱷᱟ ᱟᱸᱡᱚᱢ ᱢᱮ ᱱᱚᱰᱮ᱾ ᱛᱮᱦᱮᱧ ᱫᱷᱟᱹᱨᱤᱡ ᱠᱩᱲᱤ ᱦᱚᱯᱚᱱ ᱥᱟᱞᱟᱜ ᱱᱟᱦᱟᱪᱟᱨ ᱱᱚᱝᱠᱟ ᱦᱩᱭᱩᱜ ᱠᱟᱱᱟ᱾ ᱯᱟᱨᱵᱚᱛᱤ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ ᱤᱧᱟᱹᱜ᱾ ᱟᱢ ᱡᱮᱢ ᱢᱮᱱᱮᱫ ᱠᱟᱱᱟ ᱡᱮ ᱱᱚᱜᱼᱚᱭ, ᱟᱢ ᱡᱮᱢ ᱢᱮᱱᱮᱫ ᱠᱟᱱᱟ ᱡᱮ ᱱᱚᱜᱼᱚᱭ ᱵᱟᱦᱟ ᱠᱤᱥᱠᱩ ᱦᱟᱱᱠᱟᱱ ᱜᱮᱭᱟ, ᱱᱤᱝᱠᱟᱱ ᱜᱮᱭᱟ, ᱪᱚᱨᱤᱛᱨᱚ ᱱᱤᱭᱮ ᱠᱟᱛᱷᱟᱢ ᱨᱟᱠᱟᱵᱮᱫ ᱠᱟᱱᱟ, ᱵᱚᱫᱱᱟᱢ ᱨᱮᱭᱟᱜ ᱮᱢ ᱪᱮᱥᱴᱟᱭᱮᱫ ᱠᱟᱱᱟ, ᱴᱷᱤᱠ ᱜᱮᱭᱟ᱾ ᱟᱫᱚ ᱩᱱᱠᱩ ᱡᱮ ᱱᱚᱜᱼᱚᱭ ᱱᱤᱭᱟᱹ ᱩᱯᱚᱨᱮᱥ ᱨᱮ ᱜᱚᱴᱟ ᱫᱩᱱᱤᱭᱟᱹ ᱨᱮᱱ ᱦᱚᱲ ᱡᱟᱥᱴᱤᱥ ᱠᱚ ᱠᱚᱭ ᱫᱟ, ᱟᱨ ᱟᱢ ᱫᱚ ᱚᱲᱟᱜ ᱨᱮ ᱫᱩᱲᱩᱵ ᱫᱩᱲᱩᱵ ᱱᱤᱝᱠᱟᱢ ᱤᱭᱟᱹ ᱠᱟᱱᱟ, ᱟᱨ ᱱᱚᱛᱮ ᱟᱠᱚ ᱚᱲᱟᱜ ᱨᱮᱱ ᱦᱚᱲ ᱤᱱᱟᱹᱜ ᱫᱩᱠ ᱪᱤᱱᱛᱟᱹ ᱨᱮ ᱢᱮᱱᱟᱜ ᱠᱚᱣᱟ, ᱛᱚ ᱩᱱᱠᱩᱣᱟᱜ ᱤᱭᱟᱹ ᱨᱮ ᱟᱢᱟᱜ ᱵᱷᱤᱰᱤᱭᱳ ᱫᱟᱨᱟᱭ ᱛᱮ ᱪᱮᱫ ᱯᱳᱣᱪᱷᱟᱣ ᱠᱚᱣᱟ ᱞᱟᱹᱭ ᱢᱮᱥᱮ? ᱟᱢᱟᱜ ᱵᱷᱤᱰᱤᱭᱳ ᱫᱟᱨᱟᱭ ᱛᱮ ᱪᱮᱫ ᱞᱮᱠᱟ ᱠᱚ ᱟᱹᱭᱠᱟᱹᱣᱟ ᱩᱱᱠᱩ, ᱟᱢ ᱡᱮ ᱱᱤᱝᱠᱟ ᱩᱱᱤ ᱪᱚᱨᱤᱛᱨᱚ ᱵᱟᱨᱮᱛᱮ ᱠᱟᱛᱷᱟᱢ ᱢᱮᱱᱮᱫ ᱠᱟᱱᱟ? ᱦᱮᱸ? ᱪᱮᱫ ᱠᱟᱱᱟ ᱟᱹᱭᱢᱟᱹ ᱠᱟᱱᱟ? ᱟᱢᱟᱜ ᱪᱮᱫ ᱤᱡᱽᱡᱚᱛ ᱵᱟᱹᱱᱩᱜ ᱛᱟᱢ ᱛᱮ ᱪᱮᱫ ᱩᱱᱠᱩᱣᱟᱜ ᱤᱡᱽᱡᱚᱛ ᱵᱟᱹᱱᱩᱜᱼᱟ ᱥᱮ ᱪᱮᱫ? ᱞᱟᱹᱭ ᱢᱮ᱾ ᱟᱢᱟᱜ ᱤᱡᱽᱡᱚᱛ ᱵᱟᱹᱱᱩᱜ ᱛᱮ ᱩᱱᱠᱩᱣᱟᱜ ᱤᱡᱽᱡᱚᱛ ᱵᱟᱹᱱᱩᱜᱼᱟ, ᱚᱱᱠᱟ ᱟᱢᱮᱢ ᱢᱚᱱᱮ ᱦᱚᱪᱚᱭᱮᱫᱟ ᱥᱮ ᱪᱮᱫ? ᱥᱮ ᱟᱢ ᱞᱮᱠᱟᱱᱤᱡ ᱠᱟᱱᱟ ᱠᱚ ᱩᱱᱠᱩ ᱫᱚ? ᱞᱟᱹᱭ ᱢᱮ᱾ ᱢᱟ, ᱢᱚᱡᱚᱜ ᱠᱟᱱᱟ ᱱᱤᱭᱟᱹ? ᱱᱤᱡᱮᱢ ᱠᱟᱴᱟᱣ ᱠᱮᱫᱟ, ᱟᱨᱦᱚᱸ ᱤᱧᱮᱢ ᱢᱮᱛᱟᱹᱧ ᱠᱟᱱᱟ ᱩᱞᱴᱟᱹ ᱛᱮ, ᱢᱟᱥᱮ᱾ ᱤᱧ ᱢᱮᱱᱫᱟ ᱟᱢ ᱢᱚᱡᱚᱜ ᱠᱟᱱᱟ? ᱚᱱᱟ ᱵᱟᱥᱮᱢ ᱠᱟᱴᱟᱣ ᱠᱮᱫᱟ᱾ ᱠᱟᱴᱟᱣ ᱮᱢ ᱪᱮᱫᱟᱜ ᱜᱮ? ᱠᱟᱴᱟᱣ ᱮᱢ ᱪᱮᱫᱟᱜ? ᱠᱟᱴᱟᱣ ᱢᱟ ᱤᱧ ᱛᱚ ᱟᱢ ᱜᱮᱢ ᱠᱟᱴᱟᱣ ᱠᱟᱫᱟ, ᱤᱧ ᱛᱚ ᱵᱟᱝ ᱤᱧ ᱠᱟᱴᱟᱣ ᱠᱟᱫᱟ᱾ ᱯᱷᱳᱱ ᱫᱚ ᱟᱢ ᱞᱮᱠᱟ ᱫᱚ ᱵᱟᱹᱧ ᱠᱟᱹᱴᱤᱭᱟ᱾ ᱟᱸᱡᱚᱢ ᱢᱮ, ᱟᱸᱡᱚᱢ ᱢᱮ᱾ ᱟᱢ ᱯᱷᱳᱱ ᱪᱮᱫᱟᱜ ᱮᱢ ᱠᱟᱴᱟᱣ ᱠᱟᱫᱟ, ᱚᱱᱟ ᱞᱟᱹᱭ ᱢᱮ᱾ ᱠᱟᱱᱟᱢ ᱱᱤᱛᱚᱜ ᱫᱚ ᱤᱧ ᱥᱟᱞᱟᱜ ᱨᱚᱯᱚᱲ ᱫᱚ᱾ ᱵᱚᱛᱚᱨ ᱴᱚᱛᱚᱨ ᱫᱚ ᱵᱟᱝ ᱠᱟᱱᱟ, ᱱᱤᱡᱮ ᱜᱮᱢ ᱠᱟᱴᱟᱣ ᱫᱟ, ᱱᱤᱡᱮ ᱜᱮᱢ ᱢᱮᱱᱫᱟ ᱵᱚᱛᱚᱨ ᱴᱚᱛᱚᱨ, ᱪᱮᱫ ᱞᱮᱠᱟᱢ ᱢᱮᱱᱫᱟ ᱚᱱᱟ ᱫᱚ? ᱱᱤᱡᱮ ᱪᱮᱫᱟᱜ ᱮᱢ ᱠᱟᱴᱟᱣ ᱯᱷᱳᱱ? ᱤᱧ ᱚᱠᱟᱨᱮ ᱱᱤᱡᱮᱧ ᱠᱟᱴᱟᱣ ᱟᱠᱟᱫ ᱨᱮ? ᱟᱸᱡᱚᱢ ᱢᱮ, ᱠᱟᱴᱟᱣ ᱫᱚᱢ ᱱᱤᱡᱮ, ᱟᱨᱦᱚᱸ ᱩᱞᱴᱟᱹ ᱛᱮ ᱤᱧᱮᱢ ᱢᱮᱛᱟᱹᱧ ᱠᱟᱱᱟ ᱪᱮᱫᱟᱜ ᱠᱟᱴᱟᱣ? ᱞᱟᱹᱭ ᱢᱮᱥᱮ᱾ ᱮᱵᱮ, ᱤᱧ ᱠᱟᱴᱟᱣ ᱵᱟᱹᱧ ᱠᱟᱴᱟᱣ ᱟᱠᱟᱫ, ᱤᱧ ᱫᱚ ᱳᱯᱮᱱ ᱠᱮᱢᱮᱨᱟ ᱨᱮ ᱢᱤᱱᱟᱹᱧᱟ, ᱚᱠᱟ ᱞᱮᱠᱟᱢ ᱵᱩᱡᱷᱟᱹᱣᱮᱫᱼᱟ? ᱦᱮᱸ, ᱳᱯᱮᱱ ᱠᱮᱢᱮᱨᱟ ᱜᱮ ᱛᱟᱦᱮᱱ ᱢᱮ ᱥᱮ, ᱳᱯᱮᱱ ᱠᱮᱢᱮᱨᱟ ᱨᱮᱜᱮ ᱛᱟᱦᱮᱱ ᱢᱮ, ᱳᱯᱮᱱ ᱠᱮᱢᱮᱨᱟ ᱨᱮᱜᱮ ᱛᱟᱦᱮᱱ ᱢᱮ, ᱳᱯᱮᱱ ᱠᱮᱢᱮᱨᱟ ᱨᱮᱜᱮ ᱛᱟᱦᱮᱱ ᱢᱮ, ᱤᱧ ᱫᱚ ᱵᱟᱹᱧ ᱢᱮᱛᱟᱢ ᱠᱟᱱᱟ, ᱳᱯᱮᱱ ᱠᱮᱢᱮᱨᱟ ᱨᱮᱜᱮ ᱛᱟᱦᱮᱱ ᱢᱮ᱾ ᱮᱸᱜᱟᱱᱮᱢ, ᱠᱟᱴᱟᱣ ᱟᱠᱟᱫ ᱤᱧ᱾ ᱮᱸᱜᱟᱱᱮᱢ ᱫᱚᱜᱽᱞᱟ ᱱᱟᱭ ᱠᱚ᱾ ᱦᱮᱸ, ᱫᱚᱜᱽᱞᱟ ᱤᱧ ᱴᱷᱤᱠ ᱜᱮ ᱟᱢ ᱫᱚ, ᱟᱢ ᱡᱮ ᱵᱷᱟᱵᱮ ᱠᱟᱛᱷᱟᱢ ᱢᱮᱱ ᱠᱟᱫᱟ, ᱥᱮ ᱵᱷᱟᱵᱮ ᱜᱮ ᱤᱧ ᱢᱮᱱ ᱠᱟᱫᱟ᱾ ᱟᱢ ᱡᱮ ᱩᱱᱤ ᱵᱟᱦᱟ ᱠᱤᱥᱠᱩ ᱩᱞᱴᱟᱹ ᱯᱟᱞᱴᱟ ᱠᱟᱛᱷᱟᱢ ᱢᱮᱛᱟᱭ ᱠᱟᱱᱟ, ᱪᱮ ᱚᱱᱟ ᱫᱚ ᱪᱮᱫ ᱵᱟᱹᱲᱤᱡ ᱠᱟᱛᱷᱟ ᱫᱚ ᱵᱟᱢ ᱢᱮᱱ ᱠᱟᱫᱟ, ᱚᱱᱟ ᱫᱚ ᱟᱢ ᱫᱚ ᱱᱤᱡᱮ ᱜᱮ ᱟᱹᱰᱤ ᱢᱚᱦᱟᱱ ᱵᱮᱠᱛᱤᱢ ᱢᱚᱱᱮᱜ ᱠᱟᱱᱟ ᱥᱮ ᱢᱚᱦᱤᱞᱟᱢ ᱢᱚᱱᱮᱜ ᱠᱟᱱᱟ ᱥᱮ? ᱪᱮᱫ ᱵᱟᱦᱟ ᱠᱤᱥᱠᱩ ᱩᱱᱟᱹᱜ ᱜᱟᱹᱞᱛᱤᱧ ᱢᱮᱱ ᱟᱠᱟᱫᱮᱭᱟ? ᱪᱮᱫ? ᱟᱯᱮ ᱜᱮᱯᱮ ᱢᱮᱱᱟ, ᱟᱯᱮ ᱜᱮᱯᱮ ᱢᱮᱛᱟ ᱟᱞᱮ ᱫᱚ ᱠᱚᱣᱟ ᱚᱠᱟ ᱨᱮᱞᱮ ᱢᱮᱱ ᱠᱟᱫᱟ? ᱟᱞᱮ ᱫᱚ ᱚᱠᱟ ᱨᱮᱞᱮ ᱢᱮᱱ ᱠᱟᱫᱟ? ᱢᱤᱫ ᱫᱚ ᱯᱩᱨᱟᱹ ᱟᱸᱡᱚᱢ ᱢᱮ᱾ ᱟᱭᱢᱟ ᱠᱩᱲᱤ ᱚᱱᱠᱟ ᱯᱮ ᱢᱮᱱ ᱟᱠᱟᱫ ᱠᱚᱣᱟ, ᱱᱟᱦᱟᱪᱟᱨ ᱵᱮᱵᱟᱹᱲᱤᱡ ᱯᱮ ᱢᱮᱱ ᱟᱠᱟᱫ ᱠᱚᱣᱟ᱾ ᱮ ᱰᱷᱮᱢᱱᱤ ᱪᱩᱫᱤ ᱟᱭ ᱢᱮ, ᱟᱸᱡᱚᱢ ᱢᱮᱥᱮ, ᱟᱜᱮ ᱨᱮ ᱟᱢ ᱟᱜᱮ ᱟᱢᱟᱜ ᱱᱤᱡᱮᱨᱟᱜ ᱵᱷᱤᱰᱤᱭᱳ ᱧᱮᱞ ᱠᱟᱛᱮ ᱢᱮᱱᱟ᱾ ᱟᱞᱮ ᱚᱠᱟ ᱨᱮᱞᱮ ᱢᱮᱱ ᱠᱟᱫᱟ? ᱵᱟᱹᱲᱤᱡ ᱜᱮᱭᱟ ᱞᱮ ᱢᱮᱥᱮ᱾ ᱪᱮᱫ ᱭᱟ, ᱫᱟᱭᱟ? ᱢᱮᱱ ᱠᱟᱫᱟᱭ᱾ ᱢᱟᱹᱡᱩ᱾ ᱵᱟᱹᱲᱤᱡ ᱜᱮᱭᱟ ᱞᱮ ᱢᱮᱥᱮ᱾ ᱤᱧ ᱵᱟᱦᱟ ᱠᱤᱥᱠᱩ ᱮᱱᱟᱱ ᱠᱷᱚᱱ, ᱯᱨᱚᱛᱷᱚᱢ ᱠᱷᱚᱱ ᱜᱤᱧ ᱥᱟᱯᱳᱨᱴ ᱟᱹᱜᱩ ᱠᱮᱫᱮᱭᱟ, ᱯᱨᱚᱛᱷᱚᱢ ᱠᱷᱚᱱ ᱱᱤᱭᱟᱹ ᱵᱤᱪᱟᱨ ᱞᱟᱹᱜᱤᱫ ᱤᱧ ᱞᱟᱹᱲᱦᱟᱹᱭᱚᱜ ᱠᱟᱱᱟ ᱵᱟᱦᱟ ᱠᱤᱥᱠᱩ᱾ ᱵᱟᱦᱟ ᱠᱤᱥᱠᱩ ᱥᱩᱢᱩᱝ ᱫᱚ ᱵᱟᱝ, ᱪᱮᱫ ᱭᱟ, ᱠᱩᱲᱤ ᱫᱚ ᱵᱟᱦᱟ ᱠᱤᱥᱠᱩ ᱜᱮ ᱢᱮᱱᱟᱭᱟ ᱵᱮ᱾ ᱠᱤᱥᱠᱩ ᱵᱟᱨᱮᱛᱮ ᱩᱞᱴᱟᱹ ᱯᱟᱞᱴᱟ᱾ ᱩᱱᱤ ᱥᱩᱢᱩᱝ ᱜᱮ ᱜᱚᱡ ᱟᱠᱟᱱᱟᱭ, ᱟᱨ ᱮᱴᱟᱜ ᱦᱚᱲ ᱫᱚ ᱵᱟᱠᱚ ᱜᱚᱡ ᱟᱠᱟᱫ ᱠᱚᱣᱟ ᱭᱟ᱾ ᱚᱠᱚᱭᱴᱟᱜ ᱮᱴᱟᱜ ᱦᱚᱲᱟᱜ ᱠᱟᱛᱷᱟᱢ ᱤᱫᱤᱭᱮᱫᱟ ᱱᱤᱛᱚᱜ ᱫᱚ? ᱴᱚᱯᱤᱠ ᱟᱞᱚᱢ ᱵᱚᱫᱚᱞᱟ, ᱵᱩᱡᱷᱟᱹᱣ? ᱚᱠᱟᱴᱟᱜ ᱠᱟᱱᱟ ᱴᱚᱯᱤᱠ, ᱚᱸᱰᱮ ᱜᱮᱢ ᱤᱫᱤᱭᱟ᱾ ᱩᱞᱴᱟ ᱯᱩᱞᱴᱟ ᱫᱚ ᱵᱟᱝᱟ, ᱤᱧᱟᱹᱜ ᱢᱟ ᱪᱩᱛᱤᱭᱟᱹ ᱱᱟᱭ ᱫᱚ᱾ ᱩᱱᱟᱹᱜ ᱰᱷᱮᱨ ᱠᱩᱲᱤ ᱠᱚ ᱜᱚᱡ ᱮᱱᱟ, ᱤᱧᱟᱹᱜ ᱢᱟ ᱪᱩᱛᱤᱭᱟᱹ ᱦᱟᱨᱟᱢᱡᱟᱫᱟ ᱫᱚᱜᱽᱞᱟ ᱱᱟᱭ ᱛᱚ᱾ ᱦᱟᱨᱟᱢᱡᱟᱫᱟ ᱫᱚ ᱵᱟᱝ ᱠᱟᱱᱟ ᱱᱚᱰᱮ ᱫᱚ, ᱟᱢ ᱟᱸᱡᱚᱢ ᱢᱮ᱾ ᱟᱢ ᱵᱟᱨᱚ ᱵᱷᱟᱛᱟᱨ ᱢᱟᱹᱡᱷᱤ ᱢᱚᱡᱽ ᱛᱤᱧ ᱢᱮᱛᱟᱢ ᱠᱟᱱᱟ, ᱵᱟᱨᱚ ᱵᱷᱟᱛᱟᱨ ᱞᱮᱠᱟ ᱟᱞᱚᱢ ᱠᱟᱛᱷᱟᱭᱟ᱾ ᱡᱮᱴᱟ ᱴᱚᱯᱤᱠ ᱠᱟᱱᱟ, ᱥᱮᱴᱟ ᱴᱚᱯᱤᱠ ᱨᱮ ᱠᱟᱛᱷᱟ ᱛᱟᱦᱮᱱ ᱢᱮ, ᱵᱩᱡᱷᱟᱹᱣ? ᱡᱮᱴᱟ ᱴᱚᱯᱤᱠ, ᱡᱮᱴᱟ ᱴᱚᱯᱤᱠ ᱠᱟᱱᱟ, ᱥᱮᱴᱟ ᱠᱟᱛᱷᱟ ᱛᱟᱦᱮᱱ ᱢᱮ᱾ ᱩᱞᱴᱟᱹ ᱯᱟᱞᱴᱟ ᱠᱟᱛᱷᱟ ᱫᱚ ᱟᱞᱚᱢ ᱟᱸᱡᱚᱢᱟ᱾ ᱦᱟᱸᱰᱮ ᱥᱚᱞᱚᱢᱤ ᱟᱨ ᱞᱚᱵᱚ ᱫᱚ ᱟᱞᱚᱢ ᱟᱹᱜᱩᱭᱟ᱾ ᱚᱱᱟ ᱥᱚᱞᱚᱢᱤ ᱟᱨ ᱞᱚᱵᱚ ᱨᱮᱭᱟᱜ ᱠᱟᱛᱷᱟ ᱫᱚ ᱦᱟᱸᱰᱮ ᱞᱚᱵᱚ ᱨᱮᱜᱮ ᱪᱟᱵᱟᱭ᱾ ᱮᱭ, ᱮᱭ᱾ ᱥᱚᱞᱚᱢᱤ, ᱞᱚᱵᱚ ᱫᱚ ᱵᱟᱹᱧ ᱟᱹᱜᱩ ᱟᱠᱟᱫᱮᱭᱟ ᱵᱮ᱾ ᱟᱫᱚ ᱛᱚᱵᱮ ᱥᱚᱞᱚᱢᱤ ᱫᱚ ᱚᱠᱟ ᱠᱷᱚᱱ ᱮᱢ ᱟᱹᱜᱩᱭᱮᱫᱮ ᱠᱟᱱᱟ? ᱱᱚᱰᱮ ᱵᱟᱦᱟ ᱠᱤᱥᱠᱩᱣᱟᱜ ᱠᱟᱛᱷᱟ ᱚᱠᱟ ᱠᱷᱚᱱ ᱮᱢ ᱟᱹᱜᱩᱭᱮᱫᱮ ᱠᱟᱱᱟ? ᱥᱚᱞᱚᱢᱤ ᱫᱚ ᱵᱟᱭ ᱜᱚᱡ ᱟᱠᱟᱱᱟ? ᱥᱚᱞᱚᱢᱤ ᱫᱚ ᱚᱠᱟ ᱠᱷᱚᱱ ᱟᱹᱜᱩ ᱠᱮᱫᱮ ᱠᱟᱱᱟ ᱟᱢ? ᱞᱟᱹᱭ ᱢᱮᱥᱮ, ᱥᱚᱞᱚᱢᱤᱭᱟᱜ ᱠᱟᱛᱷᱟ ᱫᱚ ᱢᱮᱱᱟᱜᱼᱟ ᱡᱮ, ᱢᱟᱨᱤ ᱯᱩᱨᱱᱟ ᱠᱟᱛᱷᱟ ᱟᱹᱜᱩ ᱠᱟᱛᱮ ᱪᱮᱫ ᱪᱷᱟᱹᱛᱤᱠ ᱥᱟᱱᱟᱭᱮᱫ ᱢᱮᱭᱟ? ᱞᱟᱹᱭ ᱢᱮᱥᱮ, ᱢᱟᱨᱤ ᱯᱩᱨᱱᱟ ᱠᱟᱛᱷᱟ ᱟᱹᱜᱩ ᱠᱟᱛᱮ ᱪᱮᱫ ᱪᱷᱟᱹᱛᱤᱠ ᱥᱟᱱᱟᱭᱮᱫ ᱢᱮᱭᱟ? ᱥᱚᱞᱚᱢᱤ ᱫᱚ ᱵᱟᱭ ᱜᱚᱡ ᱟᱠᱟᱱᱟ ᱵᱮ ᱪᱩᱛᱤᱭᱟᱹ᱾ ᱟᱞᱚᱢ ᱤᱭᱟᱹ, ᱵᱩᱡᱷᱟᱹᱣ? ᱟᱢᱟᱜ ᱚᱱᱟ ᱯᱷᱟᱞᱛᱩ ᱯᱷᱟᱞᱛᱩ ᱚᱱᱟ, ᱚᱱᱮ ᱥᱮᱫᱟᱭ, ᱛᱤᱥ ᱥᱮᱫᱟᱭ ᱠᱷᱚᱱ ᱟᱢᱟᱜ ᱠᱟᱛᱷᱟᱢ ᱫᱤᱥᱟᱹᱭ ᱫᱟ ᱥᱮ, ᱚᱱᱟ ᱥᱮᱫᱟᱭ ᱨᱮᱭᱟᱜ ᱠᱟᱛᱷᱟ ᱚᱱᱟ ᱵᱟᱨ ᱵᱟᱨ ᱵᱷᱤᱰᱤᱭᱳ ᱨᱮᱢ ᱟᱹᱜᱩᱭᱟ, ᱟᱨ ᱚᱱᱮ ᱚᱱᱠᱟ ᱜᱮ ᱱᱤᱛᱚᱜ ᱥᱚᱞᱚᱢᱤᱢ ᱫᱤᱥᱟᱹ ᱟᱹᱜᱩᱭᱮᱫᱮ ᱠᱟᱱᱟ᱾ ᱱᱤᱛᱚᱜ ᱤᱧ ᱵᱟᱦᱟ ᱠᱤᱥᱠᱩᱣᱟᱜ ᱠᱟᱛᱷᱟᱧ ᱢᱮᱛᱟᱢ ᱠᱟᱱᱟ, ᱵᱟᱦᱟ ᱠᱤᱥᱠᱩᱣᱟᱜ ᱠᱟᱛᱷᱟ ᱨᱮ ᱦᱤᱡᱩᱜ ᱢᱮ᱾ ᱵᱟᱦᱟ ᱠᱤᱥᱠᱩᱣᱟᱜ ᱫᱚ ᱢᱮᱱ ᱟᱠᱟᱫᱟᱹᱧ᱾ ᱚᱠᱚᱭᱴᱟᱜ ᱦᱚᱲᱮ ᱢᱮᱱ ᱠᱟᱫᱟ? ᱟᱸᱡᱚᱢ ᱢᱮ, ᱟᱢ ᱟᱸᱡᱚᱢ ᱢᱮ᱾ ᱦᱮᱞᱳ, ᱟᱯᱮ ᱪᱩᱛᱤᱭᱟᱹ ᱜᱮᱯᱮ ᱢᱮᱱᱟ, ᱠᱩᱲᱤ ᱦᱚᱯᱚᱱ ᱯᱚᱭᱮᱱᱴ ᱴᱩ ᱯᱚᱭᱮᱱᱴ ᱠᱟᱛᱷᱟ ᱢᱮ, ᱟᱸᱡᱚᱢ ᱢᱮ, ᱯᱚᱭᱮᱱᱴ ᱴᱩ ᱯᱚᱭᱮᱱᱴ ᱠᱟᱛᱷᱟ ᱢᱮ, ᱯᱚᱭᱮᱱᱴ ᱴᱩ ᱯᱚᱭᱮᱱᱴ ᱠᱟᱛᱷᱟ ᱢᱮ, ᱩᱞᱴᱟᱹ ᱯᱟᱞᱴᱟ ᱠᱟᱛᱷᱟ ᱟᱞᱚᱢ ᱤᱫᱤᱭᱟ᱾ ᱯᱚᱭᱮᱱᱴ ᱴᱩ ᱯᱚᱭᱮᱱᱴ ᱠᱟᱛᱷᱟ ᱢᱮ, ᱩᱞᱴᱟᱹ ᱯᱟᱞᱴᱟ ᱠᱟᱛᱷᱟ ᱟᱞᱚᱢ ᱤᱫᱤᱭᱟ, ᱵᱩᱡᱷᱟᱹᱣ? ᱟᱢ ᱡᱮᱴᱟᱢ ᱢᱮᱱ ᱠᱮᱫᱟ ᱵᱟᱦᱟ ᱠᱤᱥᱠᱩ, ᱵᱟᱦᱟ ᱠᱤᱥᱠᱩ ᱨᱮ ᱦᱤᱡᱩᱜ ᱢᱮᱥᱮ, ᱵᱟᱦᱟ ᱠᱤᱥᱠᱩ ᱨᱮ ᱦᱤᱡᱩᱜ ᱢᱮ, ᱪᱮᱫᱟᱜ ᱥᱚᱞᱚᱢᱤ ᱥᱮᱱ ᱪᱟᱞᱟᱜ ᱠᱟᱱᱟ? ᱦᱮᱸ? ᱵᱟᱦᱟ ᱠᱤᱥᱠᱩᱣᱟᱜ ᱦᱚᱸ ᱚᱠᱟ ᱠᱷᱚᱱ ᱠᱚᱞ ᱨᱮᱠᱚᱨᱰᱤᱝ ᱮᱢ ᱧᱟᱢ ᱠᱮᱜᱼᱟ, ᱪᱩᱛᱤᱭᱟᱹ? ᱠᱚᱞ ᱨᱮᱠᱚᱨᱰᱤᱝ ᱫᱚ ᱤᱧ ᱧᱟᱢ ᱠᱟᱫᱟ? ᱠᱚᱞ ᱨᱮᱠᱚᱨᱰᱤᱝ ᱫᱚ ᱤᱧ ᱧᱟᱢ ᱠᱟᱫᱟ? ᱚᱱᱟ ᱠᱚᱞ ᱨᱮᱠᱚᱨᱰᱤᱝ ᱥᱮ ᱚᱸᱰᱮ ᱵᱷᱟᱭᱨᱟᱞᱚᱜ ᱠᱟᱱᱟ ᱤᱭᱟᱹ ᱨᱮ, ᱥᱳᱥᱟᱞ ᱢᱤᱰᱤᱭᱟ ᱨᱮ᱾ ᱦᱮᱸ? ᱠᱚᱞ ᱨᱮᱠᱚᱨᱰᱤᱝ ᱫᱚ ᱤᱧ ᱧᱟᱢ ᱠᱟᱫᱟ? ᱚᱠᱟᱨᱮ ᱟᱢ ᱯᱨᱩᱯᱷ ᱮᱢ ᱞᱟᱹᱭ ᱫᱟᱲᱮᱭᱟᱜᱼᱟ ᱡᱮ ᱤᱧ ᱟᱹᱜᱩ ᱠᱟᱫᱟ ᱯᱨᱚᱛᱷᱚᱢ, ᱥᱮ ᱚᱱᱟ ᱤᱭᱟᱹ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ? ᱯᱨᱩᱯᱷ ᱮᱢ ᱞᱟᱹᱭ ᱫᱟᱲᱮᱭᱟᱜᱼᱟ? ᱢᱤᱫᱴᱮᱡ ᱯᱨᱩᱯᱷ ᱢᱮᱱᱟᱜ ᱛᱟᱢᱟ ᱟᱢᱟᱜ? ᱟᱢᱟᱜ ᱠᱤ ᱯᱨᱩᱯᱷ ᱢᱮᱱᱟᱜ ᱛᱟᱢᱟ? ᱳᱭ, ᱵᱟᱨᱚ ᱵᱷᱟᱛᱟᱨᱤ, ᱟᱸᱡᱚᱢ ᱢᱮ, ᱟᱸᱡᱚᱢ ᱢᱮ, ᱩᱞᱴᱟᱹ ᱯᱟᱞᱴᱟ᱾ ᱥᱳᱥᱟᱞ ᱢᱤᱰᱤᱭᱟ ᱟᱢ ᱟᱞᱚᱢ ᱨᱚᱲᱟ᱾ ᱟᱢ ᱯᱨᱚᱛᱷᱚᱢ ᱨᱮ ᱧᱮᱞ ᱢᱮ ᱡᱮ ᱯᱨᱚᱛᱷᱚᱢ ᱨᱮ ᱤᱧ ᱟᱹᱜᱩ ᱠᱟᱫᱟ ᱥᱮ ᱵᱷᱟᱭᱨᱟᱞᱚᱜ ᱠᱟᱱᱟ ᱚᱱᱟ ᱠᱚᱞ ᱨᱮᱠᱚᱨᱰᱤᱝ᱾ ᱤᱧ ᱫᱚ ᱯᱨᱚᱛᱷᱚᱢ ᱨᱮᱢ ᱟᱹᱜᱩ ᱠᱟᱜ ᱥᱮ ᱞᱟᱥᱴ ᱨᱮᱢ ᱟᱹᱜᱩ ᱠᱟᱜ, ᱚᱱᱟ ᱫᱚ ᱤᱧ ᱫᱚ ᱵᱟᱹᱧ ᱵᱟᱲᱟᱭᱟ᱾ ᱟᱫᱚ ᱛᱚᱵᱮ ᱚᱱᱟ ᱨᱮ ᱪᱮᱫ ᱤᱧ ᱢᱮᱱ ᱠᱟᱫᱟ? ᱚᱱᱟ ᱡᱮ ᱚᱱᱟ ᱵᱟᱦᱟ, ᱪᱮᱫ ᱤᱧ ᱢᱮᱱ ᱠᱟᱫᱟ? ᱚᱱᱟ ᱠᱚᱞ ᱨᱮᱠᱚᱨᱰᱤᱝ ᱩᱱᱠᱩᱣᱟᱜ ᱠᱟᱱᱟ ᱥᱮ ᱤᱧ ᱢᱮᱱ ᱠᱟᱫᱟ ᱱᱤᱭᱟᱹ ᱠᱚᱞ ᱨᱮᱠᱚᱨᱰᱤᱝ ᱚᱠᱟ ᱨᱮᱭᱟᱜ ᱠᱟᱱᱟ? ᱞᱟᱹᱭ ᱛᱟᱵᱚᱱ ᱯᱮ᱾ ᱤᱧ ᱢᱮᱱ ᱠᱟᱫᱟ ᱠᱤ? ᱟᱢ ᱜᱮᱢ ᱢᱮᱱᱮᱫ, ᱵᱟᱦᱟ ᱠᱤᱥᱠᱩ ᱟᱨ ᱢᱟᱥᱴᱚᱨ ᱟᱢ ᱠᱷᱚᱠᱨᱚ ᱚᱱᱠᱟ ᱜᱮᱢ ᱢᱮᱱᱟ, ᱟᱢ ᱠᱷᱚᱠᱨᱚ ᱞᱟᱹᱱᱴᱤ ᱪᱩᱫᱤ ᱰᱟᱹᱱ ᱚᱱᱠᱟ ᱜᱮᱢ ᱢᱮᱱᱟ, ᱥᱩᱠᱨᱤ ᱪᱚᱫᱟ᱾ ᱤᱧᱟᱹᱜ ᱢᱮ ᱢᱟᱹᱡᱩ ᱵᱷᱩᱠᱤᱱᱤ, ᱤᱧᱟᱹᱜ ᱢᱮ ᱠᱩᱲᱤ ᱦᱚᱯᱚᱱ ᱦᱟᱱᱟ ᱱᱚᱣᱟ ᱵᱮᱵᱟᱹᱲᱤᱡ ᱯᱮ ᱢᱮᱛᱟ ᱠᱚᱣᱟ ᱪᱩᱛᱤᱭᱟᱹ ᱱᱟᱭ ᱛᱚ᱾ ᱤᱧᱟᱹᱜ ᱢᱮ ᱰᱚᱜᱞᱟ ᱱᱟᱭ ᱛᱚ᱾ ᱰᱚᱜᱞᱟ ᱱᱟᱛᱮ ᱜᱷᱚᱱᱴᱟ᱾ ᱥᱩᱣᱟᱹᱨ᱾ ᱜᱷᱚᱱᱴᱟ ᱜᱷᱚᱱᱴᱟ ᱠᱟᱱᱟ ᱤᱧᱟᱹᱜ ᱢᱮ ᱪᱩᱛᱤᱭᱟᱹ ᱵᱷᱩᱠᱤᱱᱤ᱾ ᱱᱚᱰᱮ ᱤᱭᱟᱹᱭᱮᱫᱼᱟ ᱯᱮ, ᱛᱟᱢᱟᱥᱟ ᱯᱮ ᱪᱟᱹᱞᱩ ᱟᱠᱟᱫᱼᱟ᱾ ᱪᱮᱠᱟ ᱚᱸᱰᱮ? ᱦᱮᱸ ᱥᱮ? ᱨᱳᱥᱴᱤᱝ ᱵᱷᱤᱰᱤᱭᱳ ᱯᱮ ᱵᱮᱱᱟᱣ ᱮᱫᱟ, ᱥᱟᱞᱟ ᱪᱩᱛᱤᱭᱟᱹ᱾ ᱚᱱᱟ ᱦᱩᱲᱩ ᱢᱤᱫᱴᱤᱡ ᱠᱩᱲᱤ ᱦᱚᱯᱚᱱ ᱵᱤᱵᱚᱥᱛᱚ ᱨᱮᱭᱟ ᱯᱮ ᱮᱠᱫᱚᱢ᱾ ᱧᱟᱢ ᱠᱟᱫᱟ ᱟᱢ ᱫᱚ᱾ ᱱᱟᱝᱜᱟ ᱠᱟᱛᱮ ᱯᱮ ᱟᱲᱟᱜ ᱮᱭᱟ, ᱦᱮᱸ ᱥᱮ? ᱩᱱᱤ ST ᱦᱮᱨᱮᱞ ᱜᱮᱢ ᱧᱟᱢ ᱠᱟᱜ ᱠᱤᱱᱟ, ᱢᱩᱨᱢᱩ ᱠᱚᱲᱟ ST ᱦᱮᱨᱮᱞ ᱜᱮᱢ ᱧᱟᱢ ᱠᱟᱜ ᱠᱤᱱᱟ ᱥᱮ ᱪᱮᱫ? ᱚᱱᱟᱛᱮ ᱢᱟᱱᱮ ᱩᱞᱴᱟᱹ ᱯᱟᱞᱴᱟ ᱯᱷᱳᱱ ᱠᱟᱛᱮ ᱤᱧ ᱱᱚᱰᱮ ᱫᱷᱟᱢᱠᱟᱣ ᱨᱮᱢ ᱪᱮᱥᱴᱟ ᱟᱠᱟᱫᱟ, ᱟᱨᱦᱚᱸ ᱩᱞᱴᱟᱹ ᱛᱮ ᱯᱷᱳᱱᱮᱢ ᱠᱟᱴᱟᱣ ᱮᱫᱟ᱾ ᱯᱷᱳᱱᱮᱢ ᱠᱟᱴᱟᱣ ᱮᱫᱟ᱾ ᱩᱞᱴᱟᱹ ᱛᱮ ᱯᱷᱳᱱᱮᱢ ᱠᱟᱴᱟᱣ ᱮᱫᱟ ᱟᱨᱮᱢ ᱢᱮᱱᱫᱟ ᱪᱮᱫ ᱤᱧ ᱯᱷᱳᱱᱤᱧ ᱠᱟᱴᱟᱣ ᱮᱫᱟ? ᱪᱮᱫ ᱵᱮᱵᱟᱜᱩᱢ ᱧᱟᱢ ᱠᱟᱫᱤᱧᱟ? ᱤᱧ ᱫᱚ ᱪᱮᱫ ᱵᱚᱠᱟ ᱪᱚᱫᱟᱢ ᱧᱟᱢ ᱠᱟᱫᱤᱧᱟ? ᱚᱱᱟᱛᱮ ᱚᱱᱟ ᱯᱷᱳᱱ ᱠᱟᱴᱟᱣ ᱦᱳᱭ ᱭᱟ, ᱦᱳᱭ, ᱜᱟᱯᱟ ᱧᱮᱞ ᱢᱮ ᱱᱟᱦᱟᱜ᱾ ᱦᱮᱸ, ᱜᱟᱯᱟ ᱧᱮᱞ ᱢᱮ ᱱᱤᱡᱮ ᱜᱮ ᱯᱷᱳᱱᱮᱢ ᱠᱟᱴᱟᱣ ᱮᱫᱟ ᱟᱨ ᱤᱧ ᱯᱷᱳᱱ ᱠᱟᱴᱟᱣ ᱨᱮᱢ ᱫᱳᱥᱤᱧ ᱠᱟᱱᱟ᱾ ᱵᱩᱡᱷᱟᱹᱣ ᱠᱮᱫ? ᱜᱟᱯᱟ ᱧᱮᱞ ᱢᱮ ᱱᱟᱦᱟᱜ ᱤᱧᱤᱧ ᱠᱟᱴᱟᱣ ᱟᱠᱟᱫ ᱠᱷᱟᱱ ᱪᱩᱛᱤᱭᱟᱹ᱾ ᱦᱮᱸ, ᱧᱮᱞ ᱢᱮ, ᱚᱠᱚᱭ ᱠᱟᱴᱟᱣ ᱠᱟᱫᱟ ᱯᱷᱳᱱ? ᱯᱷᱳᱱ ᱱᱤᱡᱮ ᱠᱟᱴᱟᱣ ᱠᱟᱛᱮ ᱟᱵᱟᱨ ᱱᱤᱡᱮ ᱤᱧᱮᱢ ᱢᱮᱛᱟᱹᱧ ᱠᱟᱱᱟ ᱯᱷᱳᱱ ᱚᱠᱚᱭ ᱠᱟᱴᱟᱣ ᱠᱟᱫᱟ? ᱤᱥ, ᱤᱱᱟᱹ ᱵᱮᱵᱟᱠᱩᱵ ᱜᱮ ᱤᱧ ᱫᱚ, ᱢᱟᱱᱮ, ᱤᱧ ᱠᱟᱴᱟᱣ ᱟᱠᱟᱫ ᱥᱮ ᱪᱮᱫ? ᱟᱢ ᱞᱟᱹᱜᱤᱫ ᱪᱮᱫ? ᱦᱮᱸ᱾ ᱠᱚᱲᱟ ᱠᱟᱛᱮ ᱫᱚ ᱢᱚᱡᱩᱨ ᱫᱚᱧ ᱵᱟᱝ ᱠᱟᱱᱟ, ᱵᱩᱡᱷᱟᱹᱣ? ᱵᱚᱛᱚᱨ ᱛᱮ ᱯᱷᱳᱱᱮᱢ ᱠᱟᱴᱟᱣ ᱠᱟᱫᱟ, ᱯᱷᱳᱱ ᱠᱟᱴᱟᱣ ᱠᱩᱲᱤ ᱠᱟᱹᱱᱟᱹᱧ, ᱠᱩᱲᱤ᱾ ᱩᱯᱨᱩᱢ ᱞᱟᱹᱭ ᱢᱮᱭᱟ, ᱚᱠᱟᱨᱮ ᱛᱟᱢ? ᱤᱧᱟᱹᱜ ᱩᱯᱨᱩᱢ, ᱤᱧᱟᱹᱜ ᱩᱯᱨᱩᱢ ᱢᱟ ᱜᱚᱴᱟ ᱵᱷᱤᱰᱤᱭᱳ ᱨᱮ ᱤᱧ ᱞᱟᱹᱭ ᱠᱟᱜ ᱢᱮ, ᱤᱧᱟᱹᱜ ᱩᱯᱨᱩᱢ ᱜᱚᱴᱟ ᱵᱷᱤᱰᱤᱭᱳ ᱨᱮ ᱤᱧ ᱞᱟᱹᱭ ᱠᱟᱜ ᱢᱮ, ᱤᱧᱟᱹᱜ ᱫᱤᱱᱟᱡᱽᱯᱩᱨ ᱫᱩᱱᱤᱭᱟᱹᱯᱩᱨ ᱛᱮ ᱟᱹᱛᱩᱧ᱾ ᱫᱩ ᱦᱤᱡᱩᱜ ᱢᱮ᱾ ᱞᱟᱸᱜᱟᱭᱮᱱᱟᱢ ᱛᱚ? ᱢᱟ ᱫᱚᱦᱚᱭ ᱢᱮ᱾ ᱤᱧ ᱫᱚ ᱵᱟᱹᱧ ᱞᱟᱸᱜᱟ ᱠᱟᱱᱟ, ᱤᱧ ᱫᱚ ᱵᱟᱹᱧ ᱞᱟᱸᱜᱟ ᱠᱟᱱᱟ᱾ ᱦᱮᱸ, ᱪᱮᱫ ᱞᱟᱹᱜᱤᱫ ᱮᱢ ᱯᱷᱳᱱ ᱠᱟᱫᱟ? ᱟᱜᱮ ᱞᱟᱹᱭ ᱢᱮ, ᱪᱮᱫ ᱞᱟᱹᱜᱤᱫ ᱮᱢ ᱯᱷᱳᱱ ᱠᱟᱫᱟ? ᱡᱷᱚᱜᱽᱲᱟ ᱞᱟᱹᱜᱤᱫ ᱮᱢ ᱯᱷᱳᱱ ᱠᱟᱫᱟ? ᱞᱟᱹᱭ ᱢᱮ᱾ ᱤᱧ ᱡᱷᱚᱜᱽᱲᱟ ᱞᱟᱹᱜᱤᱫ ᱜᱤᱧ ᱯᱷᱳᱱ ᱟᱠᱟᱫᱼᱟ᱾ ᱦᱮᱸ, ᱴᱷᱤᱠ ᱜᱮᱭᱟ ᱛᱚ, ᱡᱷᱚᱜᱽᱲᱟᱢ ᱚᱠᱚᱭᱱᱟᱢ? ᱫᱚᱦᱚ ᱠᱟᱜ ᱢᱮ, ᱱᱤᱛᱚᱜ ᱤᱧ ᱜᱤᱛᱤᱡᱚᱜᱼᱟ᱾ ᱤᱧ ᱫᱚ ᱟᱹᱣᱨᱤᱧ ᱵᱟᱜᱟᱜᱼᱟ᱾ ᱦᱮᱸ, ᱢᱟ, ᱢᱟ, ᱪᱮᱫ ᱮᱢ ᱨᱚᱲ ᱫᱟ? ᱨᱚᱲ ᱢᱮ ᱱᱤᱛᱚᱜ᱾ ᱨᱚᱲ ᱜᱤᱭᱟᱹᱧ᱾ ᱦᱮᱸ, ᱨᱚᱲ ᱢᱮ᱾ ᱨᱚᱲ ᱢᱮ ᱢᱮᱱᱟᱜᱼᱟ, ᱨᱚᱲ ᱜᱤᱭᱟᱹᱧ᱾ ᱱᱚᱝᱠᱟ ᱢᱟ ᱵᱷᱤᱰᱤᱭᱳ ᱠᱚ ᱟᱹᱰᱤ ᱛᱮᱫ ᱚᱯᱷᱞᱟᱜ ᱠᱟᱱᱟ, ᱢᱮᱱ ᱢᱮ ᱱᱤᱛᱚᱜ᱾ ᱦᱮᱸ, ᱢᱟ ᱨᱚᱲ ᱢᱮ᱾ ᱦᱳᱭ, ᱢᱮᱱ ᱢᱮ ᱱᱤᱛᱚᱜ᱾ ᱛᱤᱱᱟᱹᱜ ᱵᱷᱤᱰᱤᱭᱳ ᱨᱮᱢᱟ ᱟᱹᱰᱤ ᱯᱮ ᱦᱩᱠᱨᱟᱹᱜ ᱠᱟᱱᱟ, ᱤᱧ ᱥᱟᱢᱟᱝ ᱨᱮ ᱨᱚᱲ ᱢᱮ᱾ ᱢᱟ᱾ ᱪᱮᱫ ᱛᱟᱢ ᱵᱟᱭᱟ ᱠᱟᱛᱷᱟ ᱵᱷᱤᱰᱤᱭᱳ ᱨᱮᱜᱤᱧ ᱞᱟᱹᱭ ᱠᱟᱫᱟ᱾ ᱟᱢᱮᱢ ᱩᱭᱦᱟᱹᱨᱮᱜᱼᱟ? ᱚᱱᱟ ᱠᱟᱛᱷᱟ ᱫᱚ ᱵᱷᱤᱰᱤᱭᱳ ᱨᱮᱜᱤᱧ ᱞᱟᱹᱭ ᱠᱟᱜ ᱢᱮᱭᱟ᱾ ᱟᱨ ᱪᱮᱫ ᱤᱧ ᱞᱟᱹᱭᱟ ᱱᱤᱛᱚᱜ ᱫᱚ? ᱱᱤᱭᱟᱹ ᱠᱚᱞ ᱨᱮᱠᱚᱨᱰᱤᱝ ᱫᱚ ᱪᱮᱫ ᱟᱢ ᱡᱷᱚᱜᱽᱲᱟ, ᱤᱧ ᱵᱷᱤᱰᱤᱭᱳ ᱨᱤᱧ ᱡᱷᱚᱜᱽᱲᱟ, ᱵᱷᱤᱰᱤᱭᱳ ᱨᱮ ᱡᱷᱚᱜᱽᱲᱟᱧ ᱢᱮ, ᱵᱷᱤᱰᱤᱭᱳ ᱨᱮ ᱨᱤᱯᱞᱟᱭ ᱤᱧ ᱮᱢᱟᱢᱟ᱾ ᱦᱮᱸ, ᱵᱷᱤᱰᱤᱭᱳ ᱨᱮ ᱨᱤᱯᱞᱟᱭ ᱮᱢ ᱤᱢᱟᱹᱧᱟ, ᱱᱤᱛᱚᱜ ᱤᱢᱟᱹᱧ ᱢᱮᱥᱮ ᱢᱟ᱾ ᱱᱤᱛᱚᱜ ᱜᱮᱛᱚᱧ ᱮᱢᱟᱢ ᱠᱟᱱᱟ, ᱱᱤᱛᱚᱜ ᱜᱮᱛᱚᱧ ᱮᱢᱟᱢ ᱠᱟᱱᱟ᱾ ᱟᱢᱟᱜ ᱡᱩᱫᱤ ᱦᱤᱢᱢᱚᱛ ᱢᱮᱱᱟᱜᱼᱟ, ᱡᱩᱫᱤᱢ ᱠᱚᱲᱟ ᱠᱟᱱᱟ, ᱮᱱᱠᱷᱟᱱ ᱱᱤᱛᱚᱜ ᱢᱤᱛᱟᱹᱧ ᱢᱮ᱾ ᱳᱭ ᱯᱟᱨᱵᱚᱛᱤ, ᱟᱸᱡᱚᱢ ᱢᱮ, ᱤᱧ ᱱᱤᱛᱚᱜ ᱤᱧ ᱞᱟᱹᱭᱟᱢ ᱠᱟᱱᱟ, ᱱᱚᱜᱼᱚᱭ ᱵᱷᱤᱰᱤᱭᱳ ᱨᱮᱜᱮ ᱤᱭᱟᱹ ᱨᱮᱜᱮ, ᱚᱠᱚᱭ ᱞᱟᱹᱭᱟᱫ ᱢᱮᱭᱟ ᱡᱮ ᱟᱢ ᱤᱭᱟᱹ ᱵᱟᱦᱟ ᱠᱤᱥᱠᱩ ᱚᱱᱠᱟᱭ ᱵᱟᱹᱲᱤᱡ ᱜᱮᱭᱟ, ᱞᱟᱹᱭ ᱢᱮᱥᱮ? ᱵᱟᱦᱟ ᱠᱤᱥᱠᱩ ᱚᱠᱚᱭ ᱞᱟᱹᱭᱟᱫ ᱢᱮᱭᱟ ᱡᱮ ᱵᱟᱹᱲᱤᱡ ᱜᱮᱭᱟ? ᱡᱮ ᱚᱠᱚᱭ ᱞᱟᱹᱭᱟᱫ ᱢᱮᱭᱟ? ᱚᱠᱟᱴᱟᱜ ᱵᱷᱤᱰᱤᱭᱳ ᱨᱮᱢ ᱞᱟᱹᱭ ᱠᱮᱫᱟ ᱡᱮ ᱟᱢᱮᱢ ᱢᱮᱱ ᱠᱮᱫᱟ ᱡᱮ ᱦᱚᱲ ᱠᱚ ᱢᱮᱱᱮᱫ ᱠᱟᱱᱟ? ᱚᱠᱚᱭᱴᱟᱜ ᱦᱚᱲᱮ ᱢᱮᱱᱮᱫ ᱠᱟᱱᱟ ᱵᱟᱦᱟ ᱠᱤᱥᱠᱩ ᱵᱟᱹᱲᱤᱡ ᱜᱮᱭᱟ? ᱞᱟᱹᱭ ᱢᱮᱥᱮ᱾ ᱢᱤᱫᱴᱮᱡ ᱯᱨᱚᱢᱟᱱ ᱟᱹᱜᱩᱭ ᱢᱮ ᱫᱩ᱾ ᱟᱢᱮᱢ ᱢᱮᱱᱮᱫᱼᱟ᱾ ᱚᱠᱟᱨᱮ ᱢᱮᱱᱫᱟ? ᱤᱧᱤᱧ ᱢᱮᱱᱫᱟ? ᱟᱢᱟᱜ ᱵᱷᱤᱰᱤᱭᱳ ᱨᱮᱢᱟ ᱯᱩᱨᱟᱹ ᱥᱤᱫᱷᱟᱹ ᱥᱤᱫᱷᱟᱹ ᱯᱨᱚᱢᱟᱱ ᱢᱮᱱᱟᱜᱼᱟ ᱡᱮ ᱟᱢᱮᱢ ᱢᱮᱱᱮᱫ ᱠᱟᱱᱟ, ᱟᱨ ᱱᱚᱛᱮ ᱩᱞᱴᱟᱹ ᱛᱮ ᱤᱧᱮᱢ ᱢᱮᱛᱟᱹᱧ ᱠᱟᱱᱟ᱾ ᱪᱮᱫ ᱠᱟᱱᱟ ᱤᱢᱟᱹᱧ ᱠᱟᱱᱟᱢ ᱟᱢ ᱫᱚ? ᱟᱢ ᱜᱮᱢ ᱢᱮᱱᱮᱫᱼᱟ, ᱠᱩᱲᱤ ᱦᱚᱯᱚᱱ ᱠᱚ ᱵᱮᱵᱟᱹᱲᱤᱡ ᱜᱮᱭᱟ, ᱟᱢ ᱜᱮᱢ ᱢᱮᱱᱮᱫᱼᱟ᱾ ᱱᱚᱛᱮ ᱫᱚ ᱤᱧᱮᱢ ᱢᱮᱛᱟᱹᱧ ᱠᱟᱱᱟ᱾ ᱟᱢᱟᱜ ᱵᱷᱤᱰᱤᱭᱳ ᱨᱮ, ᱟᱢᱟᱜ ᱵᱷᱤᱰᱤᱭᱳ ᱨᱮ ᱟᱢᱟᱜ ᱯᱚᱨᱤᱪᱚᱭ ᱮᱢᱚᱜ ᱠᱟᱱᱟ ᱡᱮ ᱩᱱᱤ ᱵᱟᱦᱟ ᱠᱤᱥᱠᱩ ᱵᱚᱞᱮ ᱦᱟᱱᱠᱟᱜ ᱜᱮᱭᱟ, ᱱᱟᱝᱠᱟᱱ ᱜᱮᱭᱟ᱾ ᱟᱢ ᱪᱮᱫᱟᱜ ᱚᱱᱠᱟ ᱠᱟᱛᱷᱟᱢ ᱢᱮᱱᱟ? ᱦᱮᱸ? ᱩᱱᱤ ᱫᱚ ᱠᱩᱲᱤ ᱫᱚ ᱵᱟᱝ ᱠᱟᱱᱟ, ᱟᱨ ᱱᱚᱛᱮ ᱢᱤᱫ ᱥᱮᱫ ᱨᱮ ᱟᱸᱡᱚᱢ ᱢᱮ, ᱱᱚᱛᱮ ᱠᱟᱛᱷᱟ ᱟᱸᱡᱚᱢ ᱢᱮ᱾ ᱴᱚᱯᱤᱠ ᱟᱞᱚᱢ ᱪᱮᱧᱡᱟ, ᱠᱟᱛᱷᱟ ᱟᱸᱡᱚᱢ ᱢᱮ᱾ ᱢᱮᱱ ᱛᱚ ᱢᱮᱱ, ᱠᱟᱛᱷᱟ ᱟᱸᱡᱚᱢ ᱢᱮ ᱱᱚᱰᱮ᱾ ᱛᱮᱦᱮᱧ ᱫᱷᱟᱹᱨᱤᱡ ᱠᱩᱲᱤ ᱦᱚᱯᱚᱱ ᱥᱟᱞᱟᱜ ᱱᱟᱦᱟᱪᱟᱨ ᱯᱟᱨᱵᱚᱛᱤ, ᱯᱟᱨᱵᱚᱛᱤ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ ᱤᱧᱟᱹᱜ᱾ ᱟᱢ ᱡᱮᱢ ᱢᱮᱱᱮᱫ ᱠᱟᱱᱟ ᱡᱮ ᱱᱚᱜᱼᱚᱭ, ᱟᱢ ᱡᱮᱢ ᱢᱮᱱᱮᱫ ᱠᱟᱱᱟ ᱡᱮ ᱱᱚᱜᱼᱚᱭ ᱵᱟᱦᱟ ᱠᱤᱥᱠᱩ ᱦᱟᱱᱠᱟᱱ ᱜᱮᱭᱟ, ᱱᱤᱝᱠᱟᱱ ᱜᱮᱭᱟ, ᱪᱚᱨᱤᱛᱨᱚ ᱱᱤᱭᱮ ᱠᱟᱛᱷᱟᱢ ᱨᱟᱠᱟᱵᱮᱫ ᱠᱟᱱᱟ, ᱵᱚᱫᱱᱟᱢ ᱨᱮᱭᱟᱜ ᱮᱢ ᱪᱮᱥᱴᱟᱭᱮᱫ ᱠᱟᱱᱟ, ᱴᱷᱤᱠ ᱜᱮᱭᱟ᱾ ᱟᱫᱚ ᱩᱱᱠᱩ ᱡᱮ ᱱᱚᱜᱼᱚᱭ ᱱᱤᱭᱟᱹ ᱩᱯᱚᱨᱮᱥ ᱨᱮ ᱜᱚᱴᱟ ᱫᱩᱱᱤᱭᱟᱹ ᱨᱮᱱ ᱦᱚᱲ ᱡᱟᱥᱴᱤᱥ ᱠᱚ ᱠᱚᱭ ᱫᱟ, ᱟᱨ ᱟᱢ ᱫᱚ ᱚᱲᱟᱜ ᱨᱮ ᱫᱩᱲᱩᱵ ᱫᱩᱲᱩᱵ ᱱᱤᱝᱠᱟᱢ ᱤᱭᱟᱹ ᱠᱟᱱᱟ, ᱟᱨ ᱱᱚᱛᱮ ᱟᱠᱚ ᱚᱲᱟᱜ ᱨᱮᱱ ᱦᱚᱲ ᱤᱱᱟᱹᱜ ᱫᱩᱠ ᱪᱤᱱᱛᱟᱹ ᱨᱮ ᱢᱮᱱᱟᱜ ᱠᱚᱣᱟ, ᱛᱚ ᱩᱱᱠᱩᱣᱟᱜ ᱤᱭᱟᱹ ᱨᱮ ᱟᱢᱟᱜ ᱵᱷᱤᱰᱤᱭᱳ ᱫᱟᱨᱟᱭ ᱛᱮ ᱪᱮᱫ ᱯᱳᱣᱪᱷᱟᱣ ᱠᱚᱣᱟ ᱞᱟᱹᱭ ᱢᱮᱥᱮ? ᱟᱢᱟᱜ ᱵᱷᱤᱰᱤᱭᱳ ᱫᱟᱨᱟᱭ ᱛᱮ ᱪᱮᱫ ᱞᱮᱠᱟ ᱠᱚ ᱟᱹᱭᱠᱟᱹᱣᱟ ᱩᱱᱠᱩ, ᱟᱢ ᱡᱮ ᱱᱤᱝᱠᱟ ᱩᱱᱤ ᱪᱚᱨᱤᱛᱨᱚ ᱵᱟᱨᱮᱛᱮ ᱠᱟᱛᱷᱟᱢ ᱢᱮᱱᱮᱫ ᱠᱟᱱᱟ? ᱦᱮᱸ? ᱪᱮᱫ ᱠᱟᱱᱟ ᱮᱢᱮ ᱠᱟᱱᱟ? ᱟᱢᱟᱜ ᱪᱮᱫ ᱤᱡᱽᱡᱚᱛ ᱵᱟᱹᱱᱩᱜ ᱛᱟᱢ ᱛᱮ ᱪᱮᱫ ᱩᱱᱠᱩᱣᱟᱜ ᱤᱡᱽᱡᱚᱛ ᱵᱟᱹᱱᱩᱜᱼᱟ ᱥᱮ ᱪᱮᱫ? ᱞᱟᱹᱭ ᱢᱮ᱾ ᱟᱢᱟᱜ ᱤᱡᱽᱡᱚᱛ ᱵᱟᱹᱱᱩᱜ ᱛᱮ ᱩᱱᱠᱩᱣᱟᱜ ᱤᱡᱽᱡᱚᱛ ᱵᱟᱹᱱᱩᱜᱼᱟ, ᱚᱱᱠᱟ ᱟᱢᱮᱢ ᱢᱚᱱᱮ ᱦᱚᱪᱚᱭᱮᱫᱟ ᱥᱮ ᱪᱮᱫ? ᱥᱮ ᱟᱢ ᱞᱮᱠᱟᱱᱤᱡ ᱠᱟᱱᱟ ᱠᱚ ᱩᱱᱠᱩ ᱫᱚ? ᱞᱟᱹᱭ ᱢᱮ᱾ ᱪᱮᱫ ᱤᱧ ᱞᱮᱠᱟᱱᱤᱡ? ᱩᱱᱠᱩ ᱤᱧᱟᱹᱜ ᱮᱢ ᱠᱟᱛᱮ ᱪᱮᱫ ᱤᱧ ᱞᱮᱠᱟᱱᱤᱡ? ᱟᱸᱡᱚᱢ ᱢᱮ, ᱟᱸᱡᱚᱢ ᱢᱮ, ᱠᱟᱛᱷᱟ ᱟᱸᱡᱚᱢ ᱢᱮ᱾ ᱩᱱᱤ ᱥᱠᱩᱞ ᱦᱳᱭ, ᱢᱮᱱ ᱢᱮ ᱢᱟ᱾ ᱟᱸᱡᱚᱢ ᱢᱮ᱾ ᱟᱸᱡᱚᱢᱮᱜᱼᱟᱹᱧ᱾ ᱟᱸᱡᱚᱢ ᱢᱮ, ᱩᱱᱤ ᱤᱱᱟᱹ ᱠᱷᱚᱡ ᱥᱠᱩᱞ ᱠᱩᱲᱤ ᱜᱤᱫᱽᱨᱟᱹ ᱯᱮᱨᱮᱡ ᱠᱟᱱᱟ᱾ ᱵᱟᱠᱷᱟᱱ ᱟᱹᱰᱤ ᱮᱢᱟᱢ ᱠᱟᱹᱱᱟᱹᱧ ᱟᱹᱰᱤ ᱥᱚᱠᱛᱚ ᱱᱟᱦᱟᱜ, ᱩᱭᱦᱟᱹᱨ ᱠᱟᱜ ᱢᱮ ᱤᱱᱟᱹ᱾ ᱮᱭ ᱯᱟᱨᱵᱚᱛᱤ, ᱟᱸᱡᱚᱢ ᱢᱮ᱾ ᱟᱸᱡᱚᱢ ᱢᱮ᱾ ᱟᱸᱡᱚᱢ ᱢᱮ, ᱠᱟᱛᱷᱟ ᱟᱸᱡᱚᱢ ᱢᱮ, ᱦᱮᱸ? ᱩᱱᱤ ᱡᱮ ᱥᱠᱩᱞ ᱠᱩᱲᱤ ᱜᱤᱫᱽᱨᱟᱹᱭ ᱛᱟᱦᱮᱸ ᱠᱟᱱᱟ, ᱤᱱᱟᱹ ᱢᱚᱡᱽ ᱱᱟᱯᱟᱭ ᱯᱟᱲᱦᱟᱜ ᱠᱟᱱ ᱛᱟᱦᱮᱱᱟ, ᱟᱨ ᱯᱟᱲᱦᱟᱣ ᱠᱟᱛᱮ ᱱᱚᱜᱼᱚᱭ ᱠᱚ ᱱᱟᱦᱟᱪᱟᱨ ᱠᱟᱛᱮ ᱠᱚ ᱜᱚᱡ ᱠᱮᱫᱮᱭᱟ, ᱴᱷᱤᱠ ᱜᱮᱭᱟ᱾ ᱟᱫᱚ ᱤᱱᱟᱹᱜ ᱫᱩᱠ ᱠᱚᱥᱴᱚ ᱨᱮ ᱦᱮᱱᱟᱜ ᱠᱚᱣᱟ, ᱟᱨ ᱟᱢ ᱫᱚ ᱪᱮᱫᱟᱜ ᱱᱤᱝᱠᱟᱱ ᱠᱟᱛᱷᱟ ᱮᱢ ᱢᱮᱱᱟ? ᱪᱮᱫ ᱱᱤᱭᱟᱹ ᱠᱟᱛᱷᱟ ᱛᱮ ᱪᱮᱫ ᱤᱧ ᱵᱟᱹᱧ ᱨᱚᱲᱟ? ᱪᱮᱫ ᱤᱧ ᱥᱳᱥᱟᱞ ᱢᱤᱰᱤᱭᱟ ᱨᱮ ᱵᱟᱹᱧ ᱠᱟᱹᱢᱤ ᱠᱟᱱᱟ? ᱟᱢ ᱦᱚᱸᱢ ᱠᱟᱹᱢᱤ ᱠᱟᱱᱟ, ᱤᱧ ᱦᱚᱸᱧ ᱠᱟᱹᱢᱤ ᱠᱟᱱᱟ, ᱱᱤᱝᱠᱟᱱ ᱵᱟᱹᱲᱤᱡ ᱵᱟᱹᱲᱤᱡ ᱠᱟᱛᱷᱟ ᱫᱚ ᱵᱟᱠᱚ ᱢᱮᱱ ᱜᱮᱭᱟ᱾ ᱛᱚ ᱟᱢ ᱫᱚ ᱪᱮᱫᱟᱜ ᱮᱢ ᱢᱮᱱ ᱠᱮᱫᱟ ᱛᱚᱵᱮ? ᱚᱱᱟ ᱦᱤᱥᱟᱹᱵ ᱛᱮ ᱤᱧ ᱨᱤᱯᱞᱟᱭ ᱵᱟᱹᱧ ᱟᱹᱜᱩ ᱫᱟᱲᱮᱭᱟᱢᱟ? ᱟᱢ ᱫᱚ ᱵᱟᱹᱲᱤᱡ ᱮᱢ ᱨᱚᱲ ᱫᱟᱲᱮᱭᱟᱜᱼᱟ, ᱤᱧ ᱫᱚ ᱵᱟᱹᱧ ᱨᱚᱲ ᱫᱟᱲᱮᱭᱟᱜᱼᱟ ᱵᱟᱝ? ᱦᱮᱸ, ᱟᱨ ᱵᱟᱹᱲᱤᱡ ᱚᱠᱟᱨᱤᱧ ᱨᱚᱲ ᱠᱟᱜ ᱢᱮᱭᱟ? ᱞᱟᱹᱭ ᱢᱮᱥᱮ᱾ ᱵᱟᱹᱲᱤᱡ ᱚᱠᱟᱨᱤᱧ ᱨᱚᱲ ᱠᱟᱜ ᱢᱮᱭᱟ? ᱵᱟᱢ ᱨᱚᱲ ᱟᱠᱟᱫᱤᱧᱟ ᱭᱟ᱾ ᱚᱠᱟᱨᱤᱧ ᱨᱚᱲ ᱠᱟᱜ ᱢᱮᱭᱟ? ᱥᱟᱞᱟ, ᱤᱧ ᱡᱚᱠᱷᱚᱱ ᱠᱚᱥᱴᱚ ᱨᱤᱧ ᱛᱟᱦᱮᱸ ᱞᱮᱱᱟ, ᱤᱧ ᱡᱚᱠᱷᱚᱱ ᱠᱚᱥᱴᱚ ᱨᱮᱢ ᱛᱟᱦᱮᱸ ᱠᱟᱱᱟ? ᱦᱟᱱᱮ ᱥᱮᱫᱟᱭ ᱨᱮ, ᱥᱮᱫᱟᱭ ᱨᱮ ᱠᱟᱛᱷᱟ᱾ ᱟᱞᱮ ᱟᱹᱛᱩᱢ ᱦᱮᱡ ᱞᱮᱱᱟ ᱭᱟ ᱢᱤᱫ ᱫᱷᱟᱣ ᱜᱟᱱ? ᱦᱮᱸ, ᱥᱮᱫᱟᱭ ᱨᱮ ᱠᱟᱛᱷᱟ᱾ ᱪᱮᱫ ᱞᱮᱠᱟ ᱦᱩᱭ ᱟᱠᱟᱱᱟ ᱵᱟᱲᱟᱭᱟᱢ? ᱥᱮᱫᱟᱭ ᱨᱮᱭᱟᱜ ᱠᱟᱛᱷᱟ ᱟᱵᱟᱨᱮᱢ ᱛᱩᱫ ᱟᱹᱜᱩᱭᱮᱫᱟ ᱥᱮ ᱪᱮᱫ? ᱚᱱᱟ ᱥᱮᱫᱟᱭ ᱨᱮᱭᱟᱜ ᱠᱟᱛᱷᱟ ᱚᱠᱟ ᱨᱮ ᱠᱟᱛᱷᱟᱢ ᱟᱹᱜᱩᱭᱮᱫᱟ? ᱥᱮᱫᱟᱭ ᱫᱚ ᱟᱞᱚᱢ ᱢᱮᱱᱟ᱾ ᱮᱭ ᱯᱟᱨᱵᱚᱛᱤ, ᱟᱸᱡᱚᱢ ᱢᱮ, ᱟᱸᱡᱚᱢ ᱢᱮ᱾ ᱛᱤᱱᱟᱹᱜ ᱫᱤᱱ ᱠᱷᱚᱱᱤᱧ ᱦᱟᱨᱞᱟᱭᱮᱜᱼᱟ ᱱᱚᱣᱟ? ᱤᱧᱟᱹᱜ ᱢᱟᱲᱟᱝ ᱠᱟᱛᱷᱟ ᱟᱸᱡᱚᱢ ᱞᱮᱢᱮ᱾ ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱟᱢ ᱢᱮᱱ, ᱟᱢᱟᱜ ᱯᱚᱭᱮᱱᱴ ᱚᱠᱟᱨᱮ ᱛᱟᱦᱮᱸ ᱠᱟᱱ ᱛᱟᱢᱟ? ᱟᱢᱟᱜ ᱵᱟᱦᱟ ᱠᱤᱥᱠᱩ ᱨᱮ᱾ ᱟᱫᱚ ᱟᱢᱟᱜ ᱢᱟᱨᱮ ᱠᱟᱛᱷᱟ ᱨᱮ ᱪᱮᱫᱟᱜ ᱮᱢ ᱤᱫᱤᱭᱮᱫᱟ? ᱟᱢᱟᱜ ᱢᱟᱨᱮ ᱠᱟᱛᱷᱟ ᱨᱮ ᱪᱮᱫᱟᱜ ᱮᱢ ᱤᱫᱤᱭᱮᱫᱟ? ᱵᱟᱦᱟ ᱠᱤᱥᱠᱩ ᱥᱟᱛᱮ ᱠᱟᱛᱷᱟ ᱪᱟᱞᱟᱜ ᱠᱟᱱᱟ, ᱵᱟᱦᱟ ᱠᱤᱥᱠᱩ ᱯᱟᱭ ᱴᱩ ᱴᱚᱯᱤᱠ᱾ ᱟᱢ ᱱᱤᱛᱚᱜ ᱮᱢ ᱢᱮᱱ ᱠᱮᱜᱼᱟ ᱪᱮ? ᱩᱞᱴᱟᱹ ᱯᱟᱞᱴᱟ ᱠᱟᱛᱷᱟ ᱟᱞᱚᱢ ᱢᱮᱱᱟ᱾ ᱱᱤᱛᱚᱜ ᱮᱢ ᱢᱮᱱ ᱠᱮᱜᱼᱟ ᱥᱮ? ᱟᱢ ᱞᱮᱠᱟ ᱫᱚ ᱵᱟᱝ ᱜᱮ᱾ ᱟᱢ ᱞᱮᱠᱟ ᱫᱚ ᱵᱟᱝ ᱜᱮ᱾ ᱵᱟᱝ ᱜᱮ᱾ ᱢᱮᱱ ᱠᱮᱜᱼᱟᱢ ᱪᱮ? ᱚᱠᱟᱨᱮ ᱪᱮᱫ ᱤᱧ ᱢᱮᱱ ᱠᱮᱜᱼᱟ ᱥᱮ ᱵᱟᱝ ᱜᱮ? ᱟᱞᱟᱝ ᱫᱚ ᱪᱮᱫ ᱞᱟᱹᱜᱤᱫ ᱮᱢ ᱯᱷᱳᱱ ᱠᱟᱫᱟ? ᱟᱢ ᱪᱮᱫ ᱞᱟᱹᱜᱤᱫ ᱮᱢ ᱯᱷᱳᱱ ᱠᱟᱫᱟ? ᱟᱜᱮ ᱞᱟᱹᱭ ᱢᱮᱥᱮ, ᱪᱮᱫ ᱴᱚᱯᱤᱠ ᱜᱚᱞᱯᱚ ᱞᱟᱹᱜᱤᱫ ᱮᱢ ᱯᱷᱳᱱ ᱠᱟᱫᱟ? ᱤᱧ ᱫᱚ ᱡᱚᱛᱚ ᱴᱚᱯᱤᱠ ᱜᱚᱞᱯᱚ ᱞᱟᱹᱜᱤᱫ ᱤᱧ ᱯᱷᱳᱱ ᱠᱟᱫᱟ᱾ ᱯᱷᱳᱱ ᱠᱟᱫᱟ᱾ ᱛᱮᱦᱮᱧ ᱵᱷᱤᱰᱤᱭᱳᱧ ᱵᱮᱱᱟᱣ ᱠᱮᱫ ᱛᱟᱢᱟ, ᱛᱮᱦᱮᱧᱟᱜ ᱠᱟᱛᱷᱟᱢ ᱞᱟᱹᱭᱟ ᱪᱮ ᱥᱮᱫᱟᱭ ᱨᱮᱭᱟᱜ ᱠᱟᱛᱷᱟᱢ ᱟᱹᱜᱩ ᱢᱮᱭᱟ ᱥᱮ ᱪᱮᱫ? ᱥᱮᱫᱟᱭ ᱨᱮᱭᱟᱜ ᱠᱟᱛᱷᱟ, ᱥᱮᱫᱟᱭ ᱨᱮᱭᱟᱜ ᱠᱟᱛᱷᱟ᱾ ᱟᱢ ᱡᱚᱛᱚᱱᱟᱜ ᱨᱮᱭᱟᱜ ᱤᱧ ᱟᱹᱜᱩ ᱢᱮᱭᱟ᱾ ᱚᱠᱟ ᱞᱮᱠᱟᱢ ᱵᱩᱡᱷᱟᱹᱣᱮᱫ ᱠᱟᱱᱟ? ᱢᱩᱨᱢᱩ ᱠᱚᱲᱟ ᱤᱥᱞᱟᱹ ᱪᱮᱫ ᱮᱢ ᱢᱮᱛᱟᱭ ᱠᱟᱱᱟ? ᱢᱮᱱᱟ, ᱮᱦᱚᱵ ᱠᱷᱚᱱ ᱢᱩᱪᱟᱹᱫ ᱫᱷᱟᱹᱨᱤᱡ ᱤᱧ ᱜᱟᱞᱢᱟᱨᱟᱣᱟ᱾ ᱱᱚᱰᱮ ᱟᱸᱡᱚᱢ ᱢᱮ, ᱠᱟᱛᱷᱟ ᱟᱸᱡᱚᱢ ᱛᱤᱧ ᱯᱟᱨᱵᱚᱛᱤ, ᱱᱚᱰᱮ ᱠᱟᱛᱷᱟ ᱟᱸᱡᱚᱢ ᱢᱮ᱾ ᱟᱢ ᱤᱥᱞᱟᱹ ᱪᱮᱫ ᱮᱢ ᱢᱮᱱ ᱠᱮᱫᱟ? ᱢᱩᱨᱢᱩ ᱠᱚᱲᱟ ᱟᱞᱮ ᱢᱮᱛᱟᱜ ᱞᱮᱭᱟ ᱡᱮ ᱥᱮᱫᱟᱭ ᱨᱮᱭᱟᱜ ᱠᱚᱱᱴᱨᱳᱵᱷᱟᱨᱥᱤ ᱪᱟᱵᱟ ᱠᱟᱜ ᱯᱮᱭᱟ, ᱯᱟᱨᱵᱚᱛᱤ ᱱᱤᱝᱠᱟ ᱱᱤᱝᱠᱟᱭ ᱢᱮᱱᱫᱟ, ᱴᱷᱤᱠ ᱜᱮᱭᱟ᱾ ᱚᱱᱟ ᱵᱟᱨᱮᱛᱮ ᱢᱤᱫᱴᱮᱡ ᱦᱚᱸ ᱠᱟᱛᱷᱟ ᱞᱮ ᱢᱮᱛᱟᱣ ᱠᱟᱜ ᱢᱮᱭᱟ ᱟᱢ? ᱢᱤᱫᱴᱮᱡ ᱦᱚᱸ ᱠᱟᱛᱷᱟ ᱵᱟᱞᱮ ᱢᱮᱛᱟᱣ ᱠᱟᱜ ᱢᱮᱭᱟ᱾ ᱱᱤᱛᱚᱜ ᱡᱚᱠᱷᱚᱱ ᱟᱢ ᱱᱤᱭᱟᱹ ᱵᱟᱹᱲᱤᱡ ᱵᱟᱹᱲᱤᱡ ᱠᱟᱛᱷᱟᱢ ᱢᱮᱱ ᱠᱮᱫᱟ, ᱛᱚ ᱱᱤᱭᱟᱹ ᱵᱟᱨᱮᱛᱮ ᱵᱷᱤᱰᱤᱭᱳ ᱞᱮ ᱟᱹᱜᱩ ᱠᱟᱜ ᱢᱮᱭᱟ᱾ ᱱᱤᱭᱟᱹ ᱵᱟᱨᱮᱛᱮ ᱵᱷᱤᱰᱤᱭᱳᱧ ᱟᱹᱜᱩ ᱠᱟᱜ ᱢᱮᱭᱟ ᱤᱧ, ᱮᱴᱟᱜ ᱦᱚᱲ ᱠᱚ ᱟᱹᱜᱩ ᱠᱟᱜ ᱢᱮᱭᱟ ᱥᱮ ᱵᱟᱝ, ᱤᱧ ᱟᱹᱜᱩ ᱠᱟᱜ ᱢᱮᱭᱟ᱾ ᱪᱮᱫᱟᱜ ᱥᱮ ᱤᱧ ᱵᱟᱹᱲᱤᱡ ᱤᱧ ᱵᱩᱡᱷᱟᱹᱣ ᱠᱟᱫᱟ᱾ ᱟᱢ ᱱᱩᱭ ᱵᱟᱦᱟ ᱠᱤᱥᱠᱩ ᱵᱟᱨᱮᱛᱮ ᱩᱞᱴᱟᱹ ᱯᱟᱞᱴᱟ ᱠᱟᱛᱷᱟᱢ ᱢᱮᱱ ᱠᱟᱫᱟ, ᱚᱱᱟ ᱤᱭᱟᱹᱛᱮ ᱤᱧ ᱵᱷᱤᱰᱤᱭᱳᱧ ᱟᱹᱜᱩ ᱠᱟᱜ ᱢᱮᱭᱟ᱾ ᱟᱨ ᱵᱟᱝᱠᱷᱟᱡ ᱫᱚ ᱟᱢ ᱥᱟᱛᱮ ᱠᱚᱱᱴᱨᱳᱵᱷᱟᱨᱥᱤ ᱡᱚᱲᱟᱣ ᱨᱮᱭᱟᱜ ᱫᱚ ᱠᱳᱭ, ᱟᱸᱡᱚᱢ ᱢᱮ, ᱳᱭ ᱯᱟᱨᱵᱚᱛᱤ, ᱳᱭ ᱯᱟᱨᱵᱚᱛᱤ, ᱟᱸᱡᱚᱢ ᱢᱮ, ᱠᱟᱛᱷᱟ ᱟᱸᱡᱚᱢ ᱢᱮ᱾ ᱟᱢ ᱥᱟᱛᱮ ᱠᱚᱱᱴᱨᱳᱵᱷᱟᱨᱥᱤ ᱡᱚᱲᱟᱣ ᱨᱮᱭᱟᱜ ᱫᱚ ᱠᱳᱭ ᱤᱭᱟᱹ ᱵᱟᱹᱱᱩᱜ ᱛᱤᱧᱟ, ᱢᱚᱱ ᱦᱚᱸ ᱵᱟᱹᱱᱩᱜ ᱛᱤᱧᱟ ᱟᱨ ᱤᱪᱪᱷᱟᱹ ᱵᱟᱹᱱᱩᱜ ᱛᱤᱧᱟ ᱡᱮ ᱟᱢ ᱥᱟᱛᱮ ᱠᱚᱱᱴᱨᱳᱵᱷᱟᱨᱥᱤ ᱡᱚᱲᱟᱣ ᱠᱟᱛᱮ ᱪᱮᱫ ᱞᱟᱠᱷ ᱴᱟᱠᱟᱧ ᱧᱟᱢ ᱫᱟ ᱥᱮ ᱪᱮᱫ? ᱞᱟᱹᱭ ᱢᱮ ᱥᱮ᱾ ᱞᱟᱠᱷ ᱴᱟᱠᱟᱧ ᱧᱟᱢ ᱫᱟ᱾ ᱧᱟᱢᱮᱫ ᱜᱮᱭᱟ, ᱵᱷᱤᱭᱩᱡᱽ ᱮᱢ ᱠᱟᱢᱟᱣᱮᱫ ᱜᱮᱭᱟ᱾ ᱛᱤᱱᱟᱹᱜ ᱵᱷᱤᱭᱩᱡᱽ ᱤᱧ ᱠᱟᱢᱟᱣ ᱟᱠᱟᱫ ᱛᱟᱢᱟ? ᱛᱤᱱᱟᱹᱜ ᱵᱷᱤᱭᱩᱡᱽ ᱤᱧ ᱠᱟᱢᱟᱣ ᱟᱠᱟᱫ ᱛᱟᱢᱟ? ᱞᱟᱹᱭ ᱢᱮᱥᱮ᱾ ᱚᱱᱟ ᱤᱫᱤ ᱢᱮ, ᱚᱱᱟ ᱤᱫᱤ ᱢᱮ, ᱛᱤᱱᱟᱹᱜ ᱵᱷᱤᱭᱩᱡᱽ ᱤᱧ ᱠᱟᱢᱟᱣ ᱟᱠᱟᱫ ᱛᱟᱢᱟ? ᱮ ᱯᱟᱨᱵᱚᱛᱤ, ᱠᱟᱛᱷᱟ ᱟᱸᱡᱚᱢ ᱢᱮ, ᱟᱨ ᱠᱟᱛᱷᱟ ᱟᱸᱡᱚᱢ ᱢᱮ᱾ ᱵᱷᱤᱭᱩᱡᱽ ᱨᱮᱭᱟᱜ ᱠᱟᱛᱷᱟᱢ ᱠᱟᱱᱟ, ᱱᱚᱰᱮ ᱟᱢ ᱩᱞᱴᱟᱹ ᱯᱟᱞᱴᱟ ᱵᱷᱤᱰᱤᱭᱳᱢ ᱵᱮᱱᱟᱣᱟ ᱟᱨ ᱟᱢ ᱱᱤᱭᱟᱹᱛᱮ ᱵᱷᱤᱰᱤᱭᱳ ᱵᱟᱹᱧ ᱵᱮᱱᱟᱣᱟ, ᱥᱮ ᱪᱮᱫ ᱮᱢ ᱢᱮᱱ ᱠᱟᱫᱟ? ᱦᱮᱸ? ᱢᱤᱫᱴᱮᱡ ᱤᱱᱟᱹᱜ ᱢᱚᱡᱽ ᱠᱩᱲᱤ ᱜᱤᱫᱽᱨᱟᱹ ᱫᱮ ᱢᱟᱹᱨᱤᱢ ᱢᱮᱛᱟᱭᱟ, ᱵᱟᱹᱲᱤᱡ ᱵᱟᱹᱲᱤᱡ ᱮᱢ ᱢᱮᱛᱟᱭᱟ, ᱟᱨ ᱪᱩᱯ ᱠᱟᱛᱮ ᱤᱧ ᱫᱚ ᱠᱩᱲᱤ ᱦᱚᱯᱚᱱᱤᱧ ᱢᱮᱛᱟ ᱯᱮᱭᱟ ᱵᱮᱵᱟᱹᱲᱤᱡ, ᱦᱮᱸ ᱪᱮ? ᱟᱢ ᱫᱚ ᱠᱩᱲᱤ ᱦᱚᱯᱚᱱ ᱵᱮᱵᱟᱹᱲᱤᱡ ᱵᱟᱢ ᱢᱮᱛᱟ ᱠᱚ ᱠᱟᱱᱟ, ᱱᱤᱱᱫᱟᱹ ᱵᱟᱢ ᱢᱮᱛᱟ ᱠᱚ ᱠᱟᱱᱟ᱾ ᱥᱟᱞᱟ ᱵᱤᱱ ᱵᱚᱥᱛᱚᱨ ᱠᱟᱛᱮ ᱮᱢ ᱟᱲᱟᱜ ᱠᱟᱠᱚ ᱠᱟᱱᱟ ᱭᱟ, ᱟᱡᱚᱫᱤᱭᱟᱹ᱾ ᱵᱟᱢ ᱴᱷᱤᱠᱟᱹ ᱫᱟᱲᱮᱭᱟᱜ ᱠᱟᱱᱟ᱾ ᱦᱮᱸ? ᱵᱤᱱ ᱵᱚᱥᱛᱚᱨ ᱠᱟᱛᱮ ᱮᱢ ᱟᱲᱟᱜ ᱠᱟᱠᱚ ᱠᱟᱱᱟ᱾ ᱟᱯᱮ ᱚᱲᱟᱜ ᱨᱮᱱ ᱫᱚ ᱯᱷᱮᱢᱤᱞᱤ ᱠᱚᱠᱚ ᱞᱟᱲᱟᱣ ᱫᱟᱲᱮᱭᱟᱜ ᱠᱚᱣᱟ? ᱵᱤᱱ ᱵᱚᱥᱛᱚᱨ ᱠᱟᱛᱮ ᱞᱟᱹᱭ ᱢᱮᱥᱮ᱾ ᱤᱧᱟᱹᱜ ᱠᱟᱛᱷᱟ ᱟᱸᱡᱚᱢ ᱞᱮᱢ, ᱤᱧᱟᱹᱜ ᱠᱟᱛᱷᱟ ᱟᱸᱡᱚᱢ ᱞᱮᱢ᱾ ᱟᱢ ᱢᱮᱱ ᱠᱟᱱᱟ ᱦᱚᱲ ᱱᱚᱝᱠᱟ ᱠᱟᱛᱮ ᱞᱟᱲᱟᱣ ᱫᱟᱲᱮᱭᱟᱠᱚᱣᱟ ᱪᱮ? ᱱᱚᱝᱠᱟ ᱨᱚᱲ ᱫᱟᱲᱮᱭᱟᱠᱚᱣᱟ? ᱠᱟᱛᱷᱟ ᱟᱸᱡᱚᱢ ᱢᱮ, ᱯᱟᱨᱵᱚᱛᱤ, ᱠᱟᱛᱷᱟ ᱟᱸᱡᱚᱢ ᱢᱮ, ᱱᱚᱰᱮ ᱟᱸᱡᱚᱢ ᱢᱮ᱾ ᱟᱢ ᱢᱮᱱᱫᱟ ᱡᱮ ᱤᱧ ᱵᱟᱹᱲᱤᱡ ᱵᱟᱹᱲᱤᱡ ᱠᱩᱲᱤ ᱜᱤᱫᱽᱨᱟᱹᱧ ᱢᱮᱛᱟ ᱠᱚ ᱠᱟᱱᱟ᱾ ᱚᱠᱚᱭ ᱠᱩᱲᱤ ᱜᱤᱫᱽᱨᱟᱹ ᱵᱟᱹᱲᱤᱡ ᱜᱮᱭᱟ, ᱩᱱᱤ ᱠᱩᱲᱤ ᱚᱱᱟ ᱵᱟᱹᱲᱤᱡ ᱤᱧ ᱢᱮᱛᱟᱣ ᱠᱟᱫᱮᱭᱟ᱾ ᱚᱠᱚᱭ ᱠᱩᱲᱤ ᱜᱤᱫᱽᱨᱟᱹ ᱢᱚᱡᱽ ᱜᱮᱭᱟ, ᱩᱱᱤ ᱠᱩᱲᱤ ᱜᱤᱫᱽᱨᱟᱹ ᱢᱚᱡᱽ ᱤᱧ ᱢᱮᱛᱟᱣ ᱠᱟᱫᱮᱭᱟ᱾ ᱡᱮᱦᱮᱛᱩ ᱵᱟᱦᱟ ᱠᱤᱥᱠᱩ ᱟᱢᱮᱢ ᱢᱮᱛᱟᱭ ᱠᱟᱱᱟ, ᱩᱱᱤ ᱵᱟᱦᱟ ᱠᱤᱥᱠᱩ ᱤᱧ ᱯᱷᱩᱞ ᱥᱟᱯᱳᱨᱴ ᱠᱟᱛᱮ ᱱᱤᱭᱟᱹ ᱵᱮᱯᱟᱨ ᱤᱧ ᱠᱚᱭᱟᱭ ᱠᱟᱱᱟ᱾ ᱟᱢ ᱞᱮᱠᱟ ᱫᱚ ᱵᱟᱝ ᱡᱮ ᱩᱱᱤᱭᱟᱜ ᱵᱚᱫᱱᱟᱢ ᱟᱛᱮ ᱥᱮ ᱪᱚᱨᱤᱛᱨᱚ ᱠᱷᱟᱨᱟᱯ ᱤᱧ ᱞᱟᱹᱭ ᱛᱟᱭᱟ᱾ ᱛᱚ ᱱᱤᱭᱟᱹ ᱠᱟᱱᱟ ᱯᱷᱟᱨᱟᱠ ᱫᱚ᱾ ᱤᱧ ᱫᱚ ᱚᱠᱚᱭᱴᱟᱜ ᱠᱩᱲᱤ ᱦᱚᱸ ᱡᱮ ᱱᱤᱛ ᱯᱚᱨᱡᱚᱱᱛᱚ ᱫᱚ ᱚᱱᱟ ᱵᱟᱹᱲᱤᱡ ᱠᱩᱲᱤ ᱫᱚ ᱢᱚᱡᱽ ᱫᱚ ᱵᱟᱹᱧ ᱞᱟᱹᱭ ᱠᱟᱫᱮᱭᱟ ᱟᱨ ᱢᱚᱡᱽ ᱠᱩᱲᱤ ᱫᱚ ᱵᱟᱹᱲᱤᱡ ᱫᱚ ᱵᱟᱹᱧ ᱢᱮᱛᱟᱣ ᱠᱟᱫᱮᱭᱟ᱾ ᱢᱟᱥᱮ ᱱᱤᱛᱚᱜ ᱢᱟᱥᱮ ᱵᱷᱤᱰᱤᱭᱳ ᱧᱮᱞ ᱛᱤᱧ ᱢᱮ, ᱚᱠᱟᱴᱟᱜ ᱵᱷᱤᱰᱤᱭᱳ ᱨᱮ ᱵᱟᱹᱲᱤᱡ ᱠᱩᱲᱤ ᱵᱟᱹᱲᱤᱡ ᱤᱧ ᱢᱮᱛᱟᱣ ᱠᱟᱫᱮᱭᱟ? ᱢᱟᱥᱮ ᱪᱮᱫ ᱞᱮᱠᱟᱢ ᱤᱧ ᱟᱹᱜᱩ ᱫᱟᱲᱮᱭᱟᱜ ᱠᱟᱱᱟ? ᱡᱩᱫᱤ ᱢᱤᱫᱴᱮᱡ ᱯᱨᱩᱯᱷ ᱮᱢ ᱟᱹᱜᱩ ᱫᱟᱲᱮᱭᱟᱜᱼᱟ, ᱛᱟᱦᱚᱞᱮ ᱤᱧ ᱞᱟᱹᱭ ᱢᱮ, ᱟᱢ ᱴᱷᱮᱱ ᱠᱷᱚᱢᱟᱧ, ᱠᱟᱴᱟᱧ ᱥᱟᱵ ᱛᱟᱢᱟ, ᱠᱟᱴᱟ᱾ ᱟᱯᱮ ᱚᱲᱟᱜ ᱨᱮ ᱥᱮᱱ ᱠᱟᱛᱮ ᱠᱟᱴᱟᱧ ᱥᱟᱵ ᱛᱟᱢᱟ᱾ ᱢᱟ᱾ ᱟᱞᱮ ᱚᱲᱟᱜ ᱨᱮ ᱠᱟᱴᱟᱢ ᱥᱟᱵᱚᱜᱼᱟ᱾ ᱟᱯᱮ ᱚᱲᱟᱜ ᱨᱮ ᱠᱟᱴᱟᱧ ᱥᱟᱵ ᱛᱟᱢᱟ᱾ ᱟᱸᱡᱚᱢ ᱢᱮ, ᱤᱧ ᱟᱢᱟᱜ ᱠᱷᱟᱱᱤᱧ ᱟᱸᱡᱚᱢᱟ, ᱢᱟᱹᱡᱩ ᱱᱟ᱾ ᱢᱤᱫᱴᱮᱡ ᱵᱷᱤᱰᱤᱭᱳ ᱧᱟᱢᱤᱧ ᱢᱮ ᱡᱮ ᱢᱤᱫᱴᱮᱡ ᱠᱩᱲᱤ ᱡᱮ ᱤᱧ ᱵᱟᱹᱲᱤᱡ ᱤᱧ ᱢᱮᱛᱟᱣ ᱠᱟᱫᱮᱭᱟ, ᱚᱱᱟ ᱵᱤᱱᱟᱹ ᱵᱟᱹᱲᱤᱡ ᱛᱮ, ᱵᱤᱱᱟᱹ ᱵᱟᱹᱲᱤᱡ ᱛᱮ, ᱡᱮ ᱵᱤᱱᱟᱹ ᱣᱤᱫᱟᱣᱩᱴ ᱯᱨᱩᱯᱷ ᱛᱮ ᱡᱩᱫᱤ ᱵᱟᱹᱲᱤᱡ ᱤᱧ ᱢᱮᱛᱟᱣ ᱠᱟᱫᱮᱭᱟ, ᱛᱟᱦᱚᱞᱮ ᱟᱯᱮ ᱚᱲᱟᱜ ᱪᱮᱫᱟᱜ, ᱟᱯᱮ ᱚᱲᱟᱜ ᱫᱚ ᱪᱮᱫᱟᱜ ᱟᱢ ᱜᱚᱜᱚ ᱟᱢ ᱵᱟᱵᱟ ᱛᱟᱠᱚ ᱚᱲᱟᱜ ᱥᱮᱱ ᱠᱟᱛᱮ ᱟᱢᱟᱜ ᱠᱟᱴᱟᱧ ᱥᱟᱵᱚᱜᱼᱟ? ᱢᱟ, ᱪᱮᱞᱮᱧᱡᱽ᱾ ᱟᱞᱮ ᱚᱲᱟᱜ ᱦᱤᱡᱩᱜ ᱢᱮ, ᱤᱧ ᱱᱤᱭᱟᱹᱧ ᱢᱮᱛᱟᱢ ᱠᱟᱱᱟ, ᱡᱩᱫᱤ ᱤᱧᱤᱧ ᱵᱟᱹᱲᱤᱡ ᱜᱮᱭᱟ, ᱮᱱᱠᱷᱟᱱ ᱫᱤᱥᱚᱢ ᱦᱚᱲ ᱛᱟᱞᱟᱨᱮ ᱟᱢ ᱥᱟᱢᱟᱝ ᱨᱮ ᱚᱱᱟ ᱵᱟᱹᱲᱤᱡ ᱨᱮᱭᱟᱜ ᱠᱟᱛᱷᱟ ᱫᱚ ᱵᱟᱫ ᱠᱟᱜ ᱢᱮ, ᱟᱵᱟᱨ ᱟᱢ ᱵᱟᱹᱲᱤᱡ ᱨᱮᱭᱟᱜ ᱠᱟᱛᱷᱟᱢ ᱢᱮᱱᱫᱟ, ᱟᱢᱟᱜ ᱵᱟᱹᱲᱤᱡ ᱨᱮᱭᱟᱜ ᱠᱟᱛᱷᱟ ᱫᱚ ᱵᱟᱝ ᱪᱟᱞᱟᱜ ᱠᱟᱱᱟ᱾ ᱤᱧ ᱡᱩᱫᱤᱧ ᱵᱟᱹᱲᱤᱡ ᱜᱮᱭᱟ, ᱮᱱᱠᱷᱟᱱ ᱟᱞᱮ ᱚᱲᱟᱜ ᱨᱮ ᱯᱟᱛᱟ ᱞᱟᱜᱟᱣ ᱢᱮ᱾ ᱤᱧ ᱵᱟᱹᱲᱤᱡ ᱤᱧ ᱢᱮᱱ ᱠᱟᱫᱟ᱾ ᱚᱸᱰᱮ ᱟᱢᱟᱜ ᱯᱩᱨᱟᱹ ᱢᱟᱹᱨᱤᱯᱩᱨᱱᱚ ᱠᱟᱛᱷᱟ ᱟᱸᱡᱚᱢ ᱫᱚ ᱵᱟᱹᱧ ᱪᱟᱞᱟᱜᱼᱟ ᱤᱧ ᱫᱚ, ᱚᱱᱟ ᱟᱢᱟᱜ ᱢᱟᱹᱨᱤᱯᱩᱨᱱᱚ ᱠᱟᱛᱷᱟ ᱫᱚ᱾ ᱤᱧ ᱫᱚᱧ ᱱᱚᱰᱮ ᱵᱟᱦᱟ ᱠᱤᱥᱠᱩ ᱨᱮᱭᱟᱜ ᱴᱚᱯᱤᱠ ᱪᱟᱞᱟᱜ ᱠᱟᱱᱟ᱾ ᱵᱟᱦᱟ ᱠᱤᱥᱠᱩ ᱨᱮᱭᱟᱜ ᱴᱚᱯᱤᱠ ᱪᱟᱞᱟᱜ ᱠᱟᱱᱟ, ᱵᱟᱦᱟ ᱠᱤᱥᱠᱩ ᱨᱮᱭᱟᱜ ᱴᱚᱯᱤᱠ, ᱵᱟᱦᱟ ᱠᱤᱥᱠᱩ ᱨᱮᱭᱟᱜ ᱠᱟᱛᱷᱟᱭ ᱢᱮ, ᱚᱱᱟ ᱩᱞᱴᱟᱹ ᱯᱟᱞᱴᱟ ᱦᱟᱱᱛᱮ ᱱᱟᱛᱮ ᱰᱟᱭᱵᱷᱟᱨᱴ ᱟᱞᱚᱢ ᱪᱮᱥᱴᱟᱭᱟ, ᱵᱩᱡᱷᱟᱹᱣ? ᱞᱮ ᱰᱟᱭᱵᱷᱟᱨᱴ ᱞᱮ, ᱟᱫᱚ ᱵᱟᱝᱟ᱾ ᱟᱢ ᱦᱤᱡᱩᱜ ᱢᱮ᱾ ᱛᱮᱦᱮᱧ ᱵᱷᱤᱰᱤᱭᱳᱧ ᱵᱮᱱᱟᱣ ᱠᱟᱫᱟ ᱵᱟᱦᱟ ᱠᱤᱥᱠᱩ ᱨᱮ, ᱵᱟᱦᱟ ᱠᱤᱥᱠᱩ ᱨᱮ ᱠᱟᱛᱷᱟᱜ ᱢᱮ, ᱵᱩᱡᱷᱟᱹᱣ? ᱚᱱᱟ ᱥᱮᱫᱟᱭ ᱨᱮᱭᱟᱜ ᱠᱟᱛᱷᱟ ᱥᱮᱫᱟᱭ ᱨᱮᱢ ᱯᱷᱳᱱ ᱠᱤᱧᱟ, ᱥᱮᱫᱟᱭ ᱨᱮᱫᱚ ᱵᱟᱢ ᱯᱷᱳᱱ ᱫᱟᱲᱮᱭᱟᱫᱤᱧᱟ, ᱱᱤᱛᱚᱜ ᱵᱟᱦᱟ ᱠᱤᱥᱠᱩᱣᱟᱜ ᱵᱷᱤᱰᱤᱭᱳᱧ ᱵᱮᱱᱟᱣ ᱠᱮᱫᱟ, ᱱᱤᱛᱚᱜ ᱵᱷᱤᱰᱤᱭᱳ ᱤᱧ ᱡᱟᱦᱟᱸ ᱦᱤᱞᱳᱜ ᱤᱧ ᱧᱟᱢᱟ, ᱦᱮᱸ? ᱡᱟᱦᱟᱸ ᱦᱤᱞᱳᱜ ᱠᱷᱚᱵᱚᱨᱤᱧ ᱧᱟᱢᱟ, ᱮᱱᱮ ᱦᱤᱞᱳᱜ ᱜᱤᱧ ᱯᱷᱳᱱᱟ ᱟᱨ ᱮᱱᱮ ᱦᱤᱞᱳᱜ ᱜᱤᱧ ᱢᱮᱛᱟ ᱯᱮᱭᱟ᱾ ᱦᱮᱸ, ᱧᱮᱞ ᱢᱮ, ᱩᱱᱟᱹᱜ ᱫᱤᱱ ᱠᱤ ᱵᱟᱫᱤᱧ ᱪᱟᱞᱟᱣ ᱟᱠᱟᱱᱟ? ᱤᱧ ᱫᱚ ᱯᱷᱳᱱ ᱱᱚᱢᱵᱚᱨ ᱪᱮᱫ ᱟᱯᱮᱭᱟᱜ ᱟᱛᱟ ᱯᱟᱛᱟ ᱫᱚ ᱠᱷᱩᱵ ᱛᱮ ᱯᱟᱛᱟ ᱞᱟᱜᱟᱣ ᱦᱩᱭᱟᱹᱧᱟ᱾ ᱯᱟᱛᱟ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱥᱚᱢᱚᱭ ᱞᱟᱜᱟᱜ ᱛᱤᱧᱟ, ᱚᱠᱛᱚ ᱞᱟᱜᱟᱜ ᱛᱤᱧᱟ᱾ ᱢᱟᱨᱮ ᱨᱮᱜᱮᱢ ᱯᱷᱳᱱ ᱠᱮᱭᱟ᱾ ᱟᱢ ᱥᱮᱫᱟᱭ ᱨᱮᱭᱟᱜ ᱠᱟᱛᱷᱟ ᱥᱮᱫᱟᱭ ᱨᱮᱢ ᱯᱷᱳᱱ ᱠᱮᱭᱟ, ᱵᱟᱢ ᱯᱷᱳᱱ ᱠᱟᱫᱟ, ᱚᱱᱟ ᱨᱮᱭᱟᱜ ᱠᱟᱛᱷᱟ ᱪᱟᱵᱟ ᱠᱟᱜ ᱢᱮ᱾ ᱟᱢ ᱱᱤᱛᱚᱜ ᱡᱮᱴᱟᱢ ᱢᱮᱱ ᱠᱟᱫᱟ ᱥᱮᱴᱟ ᱱᱤᱭᱟᱹ ᱠᱟᱛᱷᱟᱜ ᱢᱮ᱾ ᱚᱱᱟ ᱩᱞᱴᱟᱹ ᱯᱟᱞᱴᱟ ᱠᱟᱛᱷᱟ ᱫᱚ ᱵᱟᱹᱧ ᱟᱸᱡᱚᱢ ᱛᱟᱢᱟ ᱤᱧ ᱫᱚ, ᱵᱩᱡᱷᱟᱹᱣ? ᱟᱢᱟᱜ ᱩᱞᱴᱟᱹ ᱯᱟᱞᱴᱟ ᱠᱟᱛᱷᱟ ᱟᱸᱡᱚᱢ ᱞᱟᱹᱜᱤᱫ ᱥᱚᱢᱚᱭ ᱵᱟᱹᱱᱩᱜ ᱛᱤᱧᱟ᱾ ᱤᱧᱟᱹᱜ ᱥᱚᱢᱚᱭ ᱵᱟᱹᱱᱩᱜ ᱛᱤᱧᱟ, ᱤᱧᱟᱹᱜ ᱱᱤᱛᱚᱜ ᱫᱚ ᱠᱚᱥᱴᱚᱢ ᱵᱩᱡᱷᱟᱹᱣᱮᱭᱟ? ᱦᱮᱸ? ᱱᱤᱛᱚᱜ ᱫᱚ ᱠᱚᱥᱴᱚᱢ ᱵᱩᱡᱷᱟᱹᱣᱮᱭᱟ? ᱪᱮᱫ ᱠᱚᱥᱴᱚᱧ ᱵᱩᱡᱷᱟᱹᱣ ᱫᱟ? ᱪᱮᱫ ᱠᱚᱥᱴᱚᱧ ᱵᱩᱡᱷᱟᱹᱣ ᱫᱟ? ᱤᱧᱟᱹᱜ ᱫᱚ ᱪᱮᱫ ᱠᱚᱥᱴᱚᱧ ᱵᱩᱡᱷᱟᱹᱣ ᱫᱟ? ᱠᱚᱥᱴᱚᱧ ᱵᱩᱡᱷᱟᱹᱣ ᱠᱷᱟᱱ ᱟᱢ ᱴᱷᱮᱱ ᱪᱟᱞᱟᱣ ᱠᱟᱛᱮ ᱦᱤᱡᱩᱜ ᱢᱮ᱾ ᱡᱩᱫᱤᱢ ᱠᱚᱲᱟ ᱠᱟᱱᱟ, ᱥᱟᱹᱨᱤ ᱜᱮᱢ ᱠᱚᱲᱟ ᱠᱟᱱᱟ, ᱮᱱᱠᱷᱟᱱ ᱦᱤᱡᱩᱜ ᱢᱮ, ᱤᱧᱟᱹᱜ ᱯᱟᱛᱟ ᱤᱫᱤ ᱞᱟᱜᱟᱣ ᱢᱮ᱾ ᱟᱫᱚ ᱪᱮᱫ ᱫᱚᱨᱠᱟᱨ ᱯᱟᱲᱟᱣ ᱠᱟᱱᱟ? ᱪᱮᱫ ᱫᱚᱨᱠᱟᱨ? ᱛᱮᱦᱮᱧ ᱜᱮ ᱵᱟᱫ᱾ ᱚᱸᱰᱮ ᱥᱮᱱ ᱠᱟᱛᱮ ᱴᱟᱠᱟᱢ ᱮᱢᱟᱣᱟᱹᱧᱟ, ᱟᱸᱡᱚᱢ ᱢᱮ, ᱛᱮᱦᱮᱧ ᱜᱮ ᱵᱟᱫ ᱡᱩᱫᱤ ᱤᱧᱟᱹᱜ ᱵᱷᱤᱰᱤᱭᱳᱢ ᱵᱮᱱᱟᱣ ᱟᱠᱟᱫ, ᱮᱱᱠᱷᱟᱱ ᱤᱧ ᱚᱵᱚᱥᱥᱚ ᱟᱢᱟᱜ ᱚᱲᱟᱜ ᱢᱟᱧ ᱥᱮᱴᱮᱨᱚᱜ ᱠᱟᱱ ᱜᱮᱭᱟ᱾ ᱟᱨ ᱟᱢᱟᱜ ᱟᱹᱛᱩ ᱨᱤᱱᱤᱡ ᱢᱟᱹᱡᱷᱤ ᱟᱨ ᱪᱮ ᱚᱱᱟ ᱟᱯᱮ ᱚᱸᱰᱮᱱᱤᱡ ᱛᱷᱟᱱᱟ ᱣᱟᱞᱟ, ᱡᱚᱛᱚ ᱯᱟᱨᱢᱤᱥᱚᱱ ᱦᱟᱛᱟᱣ ᱠᱟᱛᱮ ᱟᱢᱟᱜ ᱚᱲᱟᱜ ᱤᱧ ᱥᱮᱴᱮᱨᱚᱜᱼᱟ᱾ ᱚᱠᱟ ᱞᱮᱠᱟᱢ ᱵᱩᱡᱷᱟᱹᱣᱟᱹᱧ ᱠᱟᱱᱟ? ᱦᱤᱡᱩᱜ ᱢᱮ, ᱦᱤᱡᱩᱜ ᱢᱮ ᱵᱤᱴᱤ, ᱦᱤᱡᱩᱜ ᱢᱮ᱾ ᱤᱧ ᱚᱱᱠᱟ ᱪᱮᱫ ᱤᱧ ᱜᱟᱹᱞᱛᱤ ᱟᱠᱟᱫᱼᱟ ᱡᱮ ᱟᱢ ᱩᱱᱟᱹᱜ ᱵᱟᱹᱲᱤᱡ ᱵᱟᱹᱲᱤᱡ ᱮᱢ ᱨᱚᱲᱤᱧᱟ? ᱦᱤᱡᱩᱜ ᱢᱮ, ᱦᱤᱡᱩᱜ ᱢᱮ᱾ ᱪᱮᱫ ᱤᱧ ᱜᱟᱹᱞᱛᱤ ᱠᱮᱜᱼᱟ? ᱤᱧ ᱚᱱᱠᱟ ᱪᱮᱫ ᱤᱧ ᱜᱟᱹᱞᱛᱤ ᱠᱮᱫ ᱛᱮ ᱵᱟᱹᱲᱤᱡ ᱵᱟᱹᱲᱤᱡ ᱮᱢ ᱨᱚᱲᱤᱧᱟ, ᱟᱸᱴ ᱥᱟᱸᱴ ᱮᱢ ᱨᱚᱲᱤᱧᱟ? ᱟᱢ ᱚᱠᱚᱭ ᱦᱚᱠ ᱮ ᱮᱢᱟᱫ ᱢᱮᱭᱟ? ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱠᱟᱨᱮᱢ ᱦᱤᱡᱩᱜ ᱠᱟᱱᱟ? ᱦᱤᱡᱩᱜ ᱢᱮ, ᱦᱤᱡᱩᱜ ᱢᱮ᱾ ᱚᱠᱚᱭ ᱦᱚᱠ ᱮ ᱮᱢᱟᱫ ᱢᱮᱭᱟ ᱨᱚᱲ ᱞᱟᱹᱜᱤᱫ? ᱚᱠᱚᱭ ᱦᱚᱠ ᱮ ᱮᱢᱟᱫ ᱢᱮᱭᱟ? ᱤᱱᱟᱹᱜ ᱟᱞᱛᱩ ᱯᱷᱟᱞᱛᱩ ᱫᱚ ᱟᱞᱚᱢ ᱵᱚᱠᱟ, ᱚᱱᱟ ᱯᱷᱳᱱ ᱛᱮ ᱫᱷᱟᱢᱠᱤ ᱫᱚ ᱟᱞᱚᱢ ᱮᱢᱟ, ᱵᱩᱡᱷᱟᱹᱣ? ᱚᱠᱚᱭ ᱦᱚᱠ ᱮ ᱮᱢᱟᱫ ᱢᱮᱭᱟ ᱨᱚᱲ ᱞᱟᱹᱜᱤᱫ? ᱤᱧ ᱨᱚᱲ ᱞᱟᱹᱜᱤᱫ ᱚᱠᱚᱭ ᱯᱷᱳᱱ ᱛᱮ ᱫᱷᱟᱢᱠᱤ ᱚᱱᱟ ᱫᱚ ᱟᱞᱚᱢ ᱮᱢᱟ, ᱵᱩᱡᱷᱟᱹᱣ? ᱚᱱᱟ ᱢᱩᱨᱢᱩ ᱠᱚᱲᱟ ᱮᱥᱴᱤ ᱦᱮᱨᱟ ᱞᱟᱜ ᱤᱧ ᱮᱢᱟᱫ ᱢᱮ ᱛᱟᱦᱮᱸᱫ ᱯᱟᱨᱢᱤᱥᱚᱱ? ᱤᱧ ᱵᱟᱵᱟᱭ ᱮᱢᱟᱫ ᱢᱮ ᱛᱟᱦᱮᱸᱫ ᱯᱟᱨᱢᱤᱥᱚᱱ? ᱟᱸᱡᱚᱢ ᱢᱮ, ᱚᱱᱟ ᱥᱮᱫᱟᱭ ᱨᱮᱭᱟᱜ ᱠᱟᱛᱷᱟ ᱢᱮᱱ ᱠᱟᱛᱮ ᱟᱞᱚᱢ ᱢᱮᱛᱟᱹᱧᱟ, ᱵᱩᱡᱷᱟᱹᱣ? ᱟᱢ ᱱᱤᱛᱚᱜ ᱴᱚᱯᱤᱠ ᱪᱟᱞᱟᱜ ᱠᱟᱱᱟ ᱵᱟᱦᱟ ᱠᱤᱥᱠᱩ, ᱵᱟᱦᱟ ᱠᱤᱥᱠᱩ ᱵᱟᱹᱲᱤᱡ ᱪᱮᱫᱟᱜ ᱢᱮᱛᱟ ᱠᱚ ᱠᱟᱱᱟ? ᱵᱟᱦᱟ ᱠᱤᱥᱠᱩ, ᱟᱢᱟᱜ ᱵᱟᱦᱟ ᱠᱤᱥᱠᱩ᱾ ᱢᱤᱫᱴᱤᱡ ᱵᱟᱹᱦᱩ ᱠᱩᱲᱤ, ᱛᱚ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱚᱠᱟ ᱞᱮᱠᱟ ᱯᱷᱳᱱ ᱯᱷᱳᱱ ᱛᱮᱜᱮ ᱫᱚᱢᱟᱣ ᱟᱠᱟᱫᱮᱭᱟ ᱯᱟᱨᱵᱚᱛᱤ ᱢᱩᱨᱢᱩ ᱵᱟᱭᱢᱟᱱ ᱠᱚᱲᱟ, ᱟᱯᱮ ᱯᱮ ᱟᱸᱡᱚᱢ ᱠᱮᱫ ᱜᱮᱭᱟ ᱡᱮ ᱯᱟᱨᱵᱚᱛᱤ ᱢᱩᱨᱢᱩ ᱫᱚᱭ ᱢᱮᱱᱮᱫ ᱠᱟᱱ ᱛᱟᱦᱮᱱᱟ ᱡᱮ ᱯᱷᱳᱱ ᱛᱮ ᱵᱟᱭᱢᱟᱱ ᱠᱚᱲᱟ ᱫᱚᱧ ᱫᱷᱟᱢᱠᱟᱣ ᱜᱚᱫᱮᱭᱟ, ᱢᱮᱱᱠᱷᱟᱱ ᱯᱷᱳᱱ ᱯᱷᱳᱱ ᱛᱮᱜᱮ ᱵᱷᱤᱛᱨᱤ ᱵᱷᱤᱛᱨᱤ ᱛᱮᱜᱮ ᱚᱠᱟ ᱞᱮᱠᱟ ᱩᱱᱤᱭ ᱫᱚᱢᱟᱣ ᱠᱮᱫᱮᱭᱟ, ᱟᱯᱮ ᱯᱮ ᱧᱮᱞ ᱠᱮᱫ ᱜᱮᱭᱟ᱾ ᱱᱚᱜᱼᱚ ᱱᱚᱝᱠᱟ ᱯᱷᱳᱱ ᱛᱮ ᱫᱷᱟᱢᱠᱤ ᱠᱚ ᱮᱢᱟ ᱵᱚᱱ ᱠᱟᱱᱟ᱾ ᱡᱟᱦᱟᱸ ᱵᱟᱭᱢᱟᱱ ᱠᱚᱲᱟ ᱵᱚᱭᱦᱟ ᱡᱟᱦᱟᱸ ᱞᱮᱠᱟ ᱯᱟᱨᱵᱚᱛᱤ ᱮᱠᱥᱮᱱ ᱮ ᱮᱢᱟᱣᱟᱫᱮᱭᱟ, ᱴᱷᱤᱠ ᱱᱚᱝᱠᱟ ᱜᱮ ᱮᱢ ᱫᱚ ᱡᱟᱹᱨᱩᱲ ᱠᱟᱱᱟ ᱵᱚᱭᱦᱟ᱾ ᱟᱨ ᱟᱯᱮ ᱱᱚᱣᱟ ᱠᱚ ᱪᱮᱛᱟᱱ ᱛᱮ ᱡᱟᱦᱟᱱᱟᱜ ᱚᱯᱤᱱᱤᱭᱚᱱ ᱛᱟᱦᱮᱱ ᱛᱟᱯᱮᱭᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾